ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱡᱷᱮᱸᱴ ᱵᱚᱸᱜᱟ ᱨᱮᱭᱟᱜ 5 ᱢᱟᱹᱦᱤᱛ, ᱧᱩᱦᱩᱢ ᱢᱟᱦᱟ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱠᱚᱞᱞᱟᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱛᱮ᱾ ᱥᱮᱨᱮᱧ ᱨᱮᱫᱚ ᱠᱚᱞᱞᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱟᱨ ᱠᱚᱞᱞᱟᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱚᱞᱞᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱦᱚᱞᱟ ᱥᱤᱸᱜᱟᱹᱲ ᱡᱟᱯᱟᱱ ᱫᱤᱥᱚᱢ ᱛᱮ ᱥᱮᱴᱮᱨ ᱟᱠᱟᱱ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱡᱟᱯᱟᱱ ᱨᱮᱭᱟᱜ ᱦᱤᱨᱳᱥᱤᱢᱟ ᱨᱮ ᱛᱮᱦᱮᱧ G7 ᱪᱩᱲᱟᱹᱣᱱᱟ ᱦᱮᱞᱢᱮᱞ ᱨᱮ ᱥᱮᱞᱮᱫ ᱟᱠᱟᱱᱟ᱾ ᱱᱤᱭᱟᱹ ᱢᱟᱲᱟᱝ ᱢᱟᱱᱚᱛᱟᱱ ᱢᱳᱫᱤ ᱫᱚ ᱦᱤᱨᱳᱥᱤᱢᱟ ᱨᱮ ᱡᱟᱯᱟᱱ ᱫᱤᱥᱚᱢ ᱨᱤᱱᱤᱡ ᱢᱟᱨᱟᱝ ᱢᱚᱱᱛᱨᱤ ᱢᱟᱱᱚᱛᱟᱱ ᱯᱷᱩᱢᱤᱭᱳ ᱠᱤᱥᱤᱫᱟ ᱥᱟᱞᱟᱜ ᱮ ᱧᱟᱯᱟᱢ ᱟᱠᱟᱱᱟ᱾ ᱩᱱᱠᱤᱱ ᱛᱟᱞᱟᱨᱮ ᱵᱟᱹᱱᱤᱡᱽ ᱵᱮᱯᱟᱨ, ᱠᱟᱹᱣᱰᱤ ᱟᱹᱨᱤ ᱟᱨ ᱞᱟᱠᱪᱟᱨ ᱟᱱᱟᱜ ᱟᱭᱢᱟ ᱴᱷᱟᱶ ᱨᱮ ᱵᱷᱟᱨᱚᱛ ᱟᱨ ᱡᱟᱯᱟᱱ ᱫᱤᱥᱚᱢ ᱛᱟᱞᱟᱨᱮ ᱜᱚᱲᱚ ᱜᱚᱯᱚᱲᱚ ᱵᱟᱹᱰ ᱤᱫᱤ ᱠᱟᱛᱮ ᱜᱟᱯᱟᱞᱢᱟᱨᱟᱣ ᱦᱩᱭ ᱟᱠᱟᱱᱟ᱾ ᱯᱨᱚᱥᱟᱱᱛᱚ ᱢᱚᱦᱟᱥᱟᱜᱚᱨ ᱴᱚᱴᱷᱟ ᱨᱮ ᱜᱚᱲᱚ ᱥᱚᱯᱚᱦᱚᱫ ᱵᱟᱹᱰ ᱥᱟᱶᱛᱮ ᱥᱮᱪᱮᱫ, ᱥᱟᱸᱜᱟᱲᱚᱢ, ᱯᱨᱚᱡᱩᱠᱛᱤ ᱟᱨ ᱰᱤᱡᱤᱴᱟᱞ ᱯᱚᱨᱤᱠᱟᱴᱷᱟᱢᱳ ᱴᱷᱟᱶ ᱨᱮ ᱵᱟᱱᱟᱨ ᱫᱤᱥᱚᱢ ᱠᱤᱱ ᱛᱟᱞᱟ ᱨᱮᱭᱟᱜ ᱚᱝᱥᱤᱫᱟᱨ ᱟᱨᱦᱚᱸ ᱵᱟᱲᱦᱟᱣ ᱫᱤᱥᱟᱹ ᱦᱚᱸ ᱩᱱᱠᱤᱱ ᱠᱤᱱ ᱜᱟᱞᱢᱟᱨᱟᱣ ᱟᱠᱟᱫᱟ᱾ ᱤᱱᱟᱹ ᱛᱟᱭᱚᱢ ᱢᱟᱱᱚᱛᱟᱱ ᱢᱟᱨᱟᱝ ᱢᱚᱱᱛᱨᱤ ᱫᱚ ᱫᱚᱠᱷᱤᱱ ᱠᱳᱨᱤᱭᱟ ᱫᱤᱥᱚᱢ ᱨᱤᱱᱤᱡ ᱫᱤᱥᱚᱢ ᱜᱚᱢᱠᱮ ᱢᱟᱱᱚᱛᱟᱱ ᱭᱩᱱ ᱥᱩᱠ ᱭᱚᱞ ᱥᱟᱞᱟᱜ ᱫᱩᱲᱩᱵ ᱧᱟᱯᱟᱢ ᱥᱟᱶᱛᱮ ᱵᱷᱤᱭᱮᱛᱱᱟᱢ, ᱯᱷᱨᱟᱱᱥ ᱟᱨ ᱤᱭᱩᱠᱨᱮᱱ ᱫᱤᱥᱚᱢ ᱨᱮᱱ ᱥᱤᱨᱟᱹ ᱞᱤᱰᱟᱨ ᱠᱚ ᱥᱟᱞᱟᱜ ᱦᱚᱸᱭ ᱜᱟᱯᱟᱞᱢᱟᱨᱟᱣ ᱟᱠᱟᱫᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱫᱚ ᱛᱮᱦᱮᱧ ᱦᱤᱨᱳᱥᱤᱢᱟ ᱨᱮ ᱢᱚᱦᱟᱛᱢᱟ ᱜᱟᱱᱫᱷᱤᱭᱟᱜ ᱢᱤᱫᱴᱟᱝ ᱢᱩᱴᱷᱟᱹᱱ ᱩᱰᱷᱟᱹᱣ ᱥᱟᱹᱜᱩᱱ ᱠᱟᱛᱮ ᱢᱮᱱ ᱟᱠᱟᱫᱟ ᱡᱮ ᱦᱤᱨᱳᱥᱤᱢᱟ ᱤᱫᱤ ᱠᱟᱛᱮ ᱱᱤᱛ ᱦᱚᱸ ᱢᱟᱹᱱᱢᱤ ᱛᱟᱞᱟᱨᱮ ᱢᱤᱫ ᱵᱚᱛᱚᱨᱟᱱ ᱟᱹᱱᱟᱹᱭᱠᱟᱹᱣ ᱮ ᱥᱤᱨᱡᱟᱹᱣᱟ, ᱢᱮᱱᱠᱷᱟᱱ ᱱᱤᱛᱟᱜ ᱜᱚᱴᱟ ᱫᱷᱟᱹᱨᱛᱤ ᱫᱚ ᱦᱚᱭ ᱦᱤᱸᱥᱤᱫ ᱟᱹᱱᱟᱹᱨᱩ ᱟᱨ ᱥᱚᱱᱛᱨᱟᱥᱵᱟᱫᱽ ᱵᱤᱨᱩᱫᱽ ᱨᱮᱭ ᱞᱟᱹᱲᱦᱟᱹᱭᱮᱫ ᱠᱟᱱᱟ᱾ ᱢᱮᱱ ᱛᱚᱨᱟ ᱞᱮᱠ ᱠᱟᱱᱟ, ᱱᱤᱨᱟᱹᱭ ᱥᱮ ᱥᱟᱱᱛᱤ ᱫᱤᱥᱟᱹ ᱢᱟᱱᱣᱟ ᱡᱟᱹᱛᱤᱭᱟᱜ ᱟᱸᱥ ᱨᱮᱭᱟᱜ ᱪᱤᱱᱦᱟᱹ ᱞᱮᱠᱟᱛᱮ ᱵᱷᱟᱨᱚᱛ ᱫᱚ ᱜᱟᱱᱫᱷᱤᱡᱤᱭᱟᱜ ᱢᱩᱴᱷᱟᱹᱱ ᱡᱟᱯᱟᱱ ᱫᱤᱥᱚᱢᱟᱜ ᱛᱤᱨᱮᱭ ᱮᱢ ᱪᱟᱞ ᱟᱠᱟᱫᱟ ᱢᱮᱱᱛᱮ ᱵᱤᱫᱮᱥ ᱰᱤᱯᱮᱴ ᱯᱟᱦᱴᱟ ᱠᱷᱚᱱ ᱩᱪᱷᱟᱹᱱ ᱟᱠᱟᱱᱟ᱾ ᱦᱤᱨᱳᱥᱤᱢᱟ ᱥᱟᱸᱜᱷᱟᱨ ᱡᱚᱠᱷᱮᱡ ᱢᱟᱱᱚᱛᱟᱱ ᱢᱳᱫᱤ ᱚᱸᱰᱮᱱ ᱟᱭᱢᱟ ᱜᱟᱹᱠᱷᱩᱲᱟᱱ ᱢᱟᱹᱱᱢᱤ ᱠᱚ ᱥᱟᱞᱟᱜ ᱦᱚᱸᱭ ᱧᱟᱯᱟᱢ ᱟᱠᱟᱱᱟ᱾ ᱢᱤᱫ ᱴᱩᱭᱤᱴ ᱵᱟᱨᱛᱮ ᱨᱮ ᱢᱟᱱᱚᱛᱟᱱ ᱢᱟᱨᱟᱝ ᱢᱚᱱᱛᱨᱤ ᱢᱮᱱ ᱟᱠᱟᱫᱟ ᱡᱮ ᱯᱚᱫᱽᱫᱚ ᱥᱤᱨᱯᱟᱹ ᱮᱢ ᱪᱟᱞ ᱠᱟᱣᱫᱮ ᱚᱸᱰᱮᱱᱤᱡ ᱦᱤᱱᱫᱤ ᱟᱨ ᱯᱟᱧᱡᱟᱵᱤ ᱯᱟᱹᱨᱥᱤ ᱜᱟᱹᱠᱷᱩᱲᱤᱭᱟᱹ ᱚᱫᱽᱫᱷᱟᱯᱚᱠ ᱛᱳᱢᱤᱭᱳ ᱢᱤᱡᱳᱠᱟᱢᱤ, ᱡᱟᱦᱟᱸᱭ ᱫᱚ ᱡᱟᱯᱟᱱ ᱫᱤᱥᱚᱢ ᱨᱮ ᱵᱷᱟᱨᱚᱛ ᱫᱤᱥᱚᱢ ᱨᱮᱭᱟᱜ ᱥᱟᱶᱦᱮᱫ ᱪᱟᱨᱪᱟ ᱛᱟᱞᱟᱛᱮ ᱵᱷᱟᱨᱚᱛ ᱟᱨ ᱡᱟᱯᱟᱱ ᱫᱤᱥᱚᱢ ᱨᱮᱱ ᱢᱟᱹᱱᱢᱤ ᱛᱟᱞᱟᱨᱮ ᱜᱟᱹᱦᱤᱨ ᱥᱟᱹᱜᱟᱹᱭ ᱮ ᱡᱚᱱᱚᱲᱟᱣ ᱟᱠᱟᱫᱟ᱾ ᱱᱩᱭ ᱵᱮᱜᱚᱨ ᱠᱟᱹᱨᱤᱜᱚᱞ ᱦᱤᱨᱳᱠᱳ ᱛᱟᱠᱟᱭᱟᱢᱟ ᱥᱟᱶᱛᱮ ᱦᱚᱸ ᱧᱟᱯᱟᱢ ᱠᱟᱛᱮ ᱢᱟᱱᱚᱛᱟᱱ ᱱᱚᱨᱮᱱᱫᱨᱚ ᱢᱳᱫᱤ ᱩᱱᱤᱭᱟᱜ ᱥᱤᱞᱯᱚ ᱠᱟᱹᱢᱤ ᱨᱮ ᱵᱷᱟᱨᱚᱛ ᱫᱤᱥᱚᱢ ᱨᱮᱭᱟᱜ ᱚᱨᱥᱚᱝ ᱦᱮᱱᱟᱜ ᱨᱮ ᱚᱱᱟ ᱟᱹᱰᱤ ᱥᱟᱨᱦᱟᱣ ᱟᱠᱟᱫᱟ᱾ ᱠᱚᱝᱜᱨᱮᱥ ᱯᱚᱨᱤᱥᱚᱫᱤᱭᱚ ᱫᱚᱞ ᱨᱤᱱᱤᱡ ᱞᱤᱰᱟᱨ ᱥᱤᱫᱽᱫᱟᱨᱟᱢᱟᱭᱭᱟ ᱫᱚᱥᱟᱨ ᱫᱷᱟᱣ ᱞᱮᱠᱟᱛᱮ ᱠᱚᱨᱱᱟᱴᱚᱠ ᱯᱚᱱᱚᱛ ᱨᱤᱱᱤᱡ ᱢᱩᱠᱷᱤᱭᱟᱹ ᱢᱚᱱᱛᱨᱤ ᱴᱷᱟᱶ ᱨᱮ ᱛᱮᱦᱮᱧ ᱠᱤᱨᱤᱭᱟᱹᱭ ᱟᱛᱟᱝ ᱟᱠᱟᱫᱟ᱾ ᱵᱮᱝᱜᱟᱞᱩᱨᱩ ᱨᱮᱭᱟᱜ ᱠᱟᱱᱛᱤᱨᱟᱵᱷᱟ ᱥᱴᱮᱰᱤᱭᱟᱢ ᱨᱮ ᱚᱸᱰᱮᱱᱤᱡ ᱯᱚᱱᱚᱛ ᱜᱚᱢᱠᱮ ᱢᱟᱱᱚᱛᱟᱱ ᱛᱷᱟᱣᱟᱨ ᱪᱟᱸᱫᱽ ᱜᱮᱦᱞᱚᱴ ᱩᱱᱤ ᱠᱤᱨᱤᱭᱟᱹᱭ ᱟᱛᱟᱝ ᱦᱚᱪᱚ ᱟᱠᱟᱫᱮᱭᱟ᱾ ᱥᱟᱶᱛᱮ ᱰᱤ ᱠᱮ ᱥᱤᱵᱽᱠᱩᱢᱟᱨ ᱫᱚ ᱚᱸᱰᱮᱱᱤᱡ ᱥᱚᱦᱮᱫ ᱢᱩᱠᱷᱤᱭᱟᱹ ᱢᱚᱱᱛᱨᱤ ᱞᱮᱠᱟᱛᱮ ᱠᱤᱨᱤᱭᱟᱹᱭ ᱟᱛᱟᱝ ᱟᱠᱟᱫᱟ᱾ ᱱᱩᱠᱤᱱ ᱵᱮᱜᱚᱨ ᱰᱚᱠᱴᱚᱨ ᱡᱤ ᱯᱚᱨᱚᱢᱮᱥᱣᱚᱨ, ᱠᱮ ᱮᱭᱤᱪ ᱢᱩᱱᱤᱭᱟᱯᱯᱟ, ᱠᱮ ᱡᱮ ᱡᱚᱨᱡᱽ, ᱮᱢ ᱵᱤ ᱯᱟᱴᱤᱞ, ᱥᱚᱛᱤᱥ ᱡᱷᱟᱲᱠᱤᱦᱳᱞᱤ, ᱯᱨᱤᱭᱟᱝᱠ ᱠᱷᱟᱲᱜᱮ, ᱨᱟᱢᱟᱞᱤᱝᱜᱟ ᱨᱮᱰᱰᱤ ᱟᱨ ᱵᱤ ᱡᱮᱰ ᱡᱟᱢᱤᱨ ᱟᱦᱢᱮᱫ ᱠᱷᱟᱱ ᱛᱮᱠᱚ ᱠᱚᱨᱱᱟᱴᱚᱠ ᱯᱚᱱᱚᱛ ᱨᱮᱱ ᱢᱚᱱᱛᱨᱤ ᱞᱮᱠᱟᱛᱮ ᱠᱤᱨᱤᱭᱟᱹ ᱠᱚ ᱟᱛᱟᱝ ᱟᱠᱟᱫᱟ᱾ ᱛᱮᱦᱮᱧᱟᱜ ᱚᱱᱟ ᱠᱚᱨᱱᱟᱴᱚᱠ ᱯᱚᱱᱚᱛ ᱨᱮᱱ ᱢᱚᱱᱛᱨᱤ ᱠᱚᱣᱟᱜ ᱠᱤᱨᱤᱭᱟᱹ ᱟᱛᱟᱝ ᱟᱠᱷᱲᱟ ᱨᱮ ᱠᱚᱝᱜᱨᱮᱥ ᱨᱤᱱᱤᱡ ᱡᱟᱹᱛᱤᱭᱟᱹᱨᱤ ᱯᱟᱨᱥᱮᱛ ᱢᱚᱞᱞᱤᱠᱟᱨᱡᱩᱱ ᱠᱷᱟᱲᱜᱮ, ᱫᱚᱞ ᱞᱤᱰᱟᱨ ᱨᱟᱦᱩᱞ ᱜᱟᱱᱫᱷᱤ ᱟᱨ ᱯᱨᱤᱭᱟᱝᱠᱟ ᱜᱟᱱᱫᱷᱤ ᱛᱟᱠᱚ ᱦᱚᱸ ᱥᱮᱴᱮᱨ ᱠᱚ ᱛᱟᱦᱮᱸ ᱠᱟᱱᱟ᱾ ᱠᱮᱱᱫᱨᱤᱭᱚ ᱥᱚᱨᱟᱥᱴᱨᱚ ᱟᱨ ᱥᱚᱢᱚᱵᱟᱭ ᱰᱤᱯᱟᱹᱴ ᱨᱤᱱᱤᱡ ᱢᱚᱱᱛᱨᱤ ᱚᱢᱤᱛ ᱥᱟᱦ ᱵᱟᱨ ᱢᱟᱦᱟ ᱨᱮᱭᱟᱜ ᱥᱟᱸᱜᱷᱟᱨ ᱨᱮ ᱛᱮᱦᱮᱧ ᱜᱩᱡᱽᱨᱟᱴ ᱯᱚᱱᱚᱛ ᱛᱮᱭ ᱥᱮᱱ ᱟᱠᱟᱱᱟ᱾ ᱜᱩᱡᱽᱨᱟᱴ ᱯᱚᱱᱚᱛ ᱥᱟᱸᱜᱷᱟᱨ ᱨᱮᱭᱟᱜ ᱯᱳᱭᱞᱳ ᱢᱟᱦᱟ ᱨᱮ ᱢᱟᱱᱚᱛᱟᱱ ᱚᱢᱤᱛ ᱥᱟᱦ ᱫᱚ ᱛᱮᱦᱮᱧ ᱫᱟᱨᱠᱟ ᱨᱮᱭᱟᱜ ᱳᱠᱷᱟ ᱨᱮ National Academy of Coastal Policing ᱠᱟᱹᱢᱤᱦᱚᱨᱟ ᱯᱟᱱᱛᱷᱟ ᱨᱮᱭᱟᱜ ᱩᱰᱷᱟᱹᱣ ᱟᱨ ᱠᱚᱪᱪᱷᱚ ᱡᱮᱞᱟ ᱡᱟᱠᱷᱟᱣ ᱥᱟᱹᱢᱩᱫ ᱴᱚᱴᱷᱟ ᱨᱮ ᱦᱮᱱᱟᱜ ᱵᱤᱮᱮᱥᱮᱯᱷ ᱯᱷᱟᱹᱫ ᱠᱚᱣᱟᱜ ᱢᱚᱬᱮ ᱜᱚᱴᱟᱝ ᱟᱣᱩᱴᱯᱳᱥᱴ ᱨᱮᱭᱟᱜ ᱠᱟᱹᱢᱤᱭ ᱩᱰᱷᱟᱹᱣ ᱥᱟᱹᱜᱩᱱ ᱟᱠᱟᱫᱟ᱾ ᱜᱟᱯᱟ ᱚᱢᱤᱛ ᱥᱟᱦ ᱫᱚ ᱜᱟᱱᱫᱷᱤᱱᱚᱜᱚᱨ ᱨᱮ ᱟᱢᱩᱞ ᱯᱷᱮᱰ ᱰᱮᱭᱟᱨᱤ ᱢᱮᱱᱮᱫ ᱛᱚᱣᱟ ᱠᱷᱚᱸᱫᱽᱨᱚᱸᱫᱽ ᱠᱟᱱᱫᱷᱟ ᱥᱮ ᱜᱚᱵᱮᱥᱚᱱᱟᱜᱟᱨ ᱨᱮᱭᱟᱜ ᱩᱰᱷᱟᱹᱣ ᱟᱨ ᱟᱦᱢᱮᱫᱟᱵᱟᱫᱽ ᱯᱚᱱᱚᱛ ᱥᱚᱲᱚᱠ ᱥᱟᱜᱟᱲᱚᱢ ᱥᱚᱝᱥᱛᱷᱟᱣᱟᱜ 320 ᱜᱚᱴᱟᱝ ᱵᱟᱥ ᱜᱟᱹᱰᱤ ᱪᱟᱪᱟᱞᱟᱣ ᱠᱟᱹᱢᱤᱦᱚᱨᱟ ᱨᱮᱭᱟᱜ ᱮ ᱩᱰᱷᱟᱹᱣ ᱥᱟᱹᱜᱩᱱᱟ᱾ ᱢᱟᱪᱮᱛ ᱵᱟᱦᱞᱤ ᱵᱮᱱᱮᱭᱟᱢ ᱢᱟᱢᱞᱟ ᱨᱮ ᱠᱳᱞᱠᱟᱛᱟ ᱦᱟᱭᱠᱳᱨᱴ ᱨᱤᱱᱤᱡ ᱵᱤᱪᱟᱹᱨᱤᱭᱟᱹ ᱚᱢᱨᱤᱛᱟ ᱥᱤᱱᱦᱟᱣᱟᱜ ᱦᱩᱠᱩᱢ ᱵᱤᱨᱩᱫᱽ ᱨᱮ ᱪᱮᱞᱮᱧᱡᱽ ᱠᱟᱛᱮ ᱛᱨᱤᱱᱚᱢᱩᱞ ᱠᱚᱝᱜᱨᱮᱥ ᱨᱤᱱᱤᱡ ᱢᱟᱬᱛᱮ ᱥᱩᱛᱨᱮᱛ ᱚᱵᱷᱤᱥᱮᱠ ᱵᱚᱱᱫᱳᱯᱟᱫᱽᱫᱷᱟᱭ ᱫᱚ ᱫᱤᱥᱚᱢ ᱨᱮᱭᱟᱜ ᱥᱤᱨᱟᱹ ᱟᱫᱟᱞᱚᱛ ᱥᱩᱯᱨᱤᱢ ᱠᱳᱨᱴ ᱨᱮᱭ ᱟᱨᱚᱡᱽ ᱟᱠᱟᱱᱟ᱾ ᱢᱮᱭᱟᱝ ᱢᱮᱱᱮ ᱚᱛᱮ ᱢᱟᱦᱟ ᱦᱤᱞᱳᱜ ᱥᱩᱯᱨᱤᱢ ᱠᱳᱨᱴ ᱨᱮ ᱱᱚᱣᱟ ᱢᱟᱢᱞᱟ ᱨᱮᱭᱟᱜ ᱞᱚᱜᱚᱱ ᱢᱟᱪᱷᱟ ᱥᱩᱱᱟᱹᱱᱤ ᱞᱟᱹᱜᱤᱫ ᱩᱱᱤᱭ ᱟᱨᱚᱡᱽ ᱟᱠᱟᱱᱟ ᱢᱮᱱᱛᱮ ᱵᱟᱰᱟᱭ ᱟᱠᱟᱱᱟ᱾ ᱢᱮᱱ ᱛᱚᱨᱟ ᱜᱟᱱᱚᱜᱼᱟ, ᱦᱚᱞᱟ ᱠᱮᱱᱫᱨᱤᱭᱚ ᱛᱩᱱᱠᱷᱤ ᱛᱚᱞᱟᱥ ᱜᱟᱶᱛᱟ ᱥᱤᱵᱤᱟᱭ ᱯᱟᱦᱴᱟ ᱠᱷᱚᱱ ᱚᱵᱷᱤᱥᱮᱠ ᱵᱚᱱᱫᱳᱯᱟᱫᱽᱫᱷᱟᱭ ᱫᱚ ᱠᱳᱞᱠᱟᱛᱟ ᱨᱮᱭᱟᱜ ᱱᱤᱡᱟᱢ ᱯᱮᱞᱮᱥ ᱨᱮ ᱛᱮᱦᱮᱧ ᱥᱮᱴᱮᱨ ᱞᱟᱹᱜᱤᱫ ᱠᱚ ᱵᱟᱨᱛᱮ ᱟᱫᱮ ᱛᱟᱦᱮᱸᱫ ᱞᱮᱠᱟᱛᱮ ᱩᱱᱤ ᱫᱚ ᱛᱮᱦᱮᱧ ᱵᱟᱹᱥᱤᱭᱟᱹᱢ 11 ᱴᱟᱲᱟᱝ ᱠᱚᱥᱮᱫ ᱱᱤᱡᱟᱢ ᱯᱮᱞᱮᱥ ᱨᱮᱭ ᱥᱮᱴᱮᱨ ᱠᱟᱛᱮᱭ ᱢᱮᱱ ᱟᱠᱟᱫᱟ ᱡᱮ ᱢᱟᱪᱮᱛ ᱵᱟᱦᱞᱤ ᱤᱫᱤ ᱠᱟᱛᱮ ᱵᱮᱱᱮᱭᱟᱢ ᱥᱮ ᱫᱩᱨᱱᱤᱛᱤ ᱢᱟᱢᱞᱟ ᱨᱮ ᱩᱱᱤ ᱫᱚ ᱥᱟᱱᱟᱢ ᱞᱮᱠᱟᱱᱟᱜ ᱜᱚᱲᱚ ᱥᱚᱯᱚᱦᱚᱫ ᱮᱢ ᱨᱮ ᱨᱮᱵᱮᱱ ᱢᱮᱱᱟᱜ ᱟᱠᱟᱫᱮᱭᱟ᱾ ᱵᱷᱟᱨᱚᱛ ᱨᱮᱭᱟᱜ ᱨᱤᱡᱟᱨᱵᱷ ᱵᱮᱝᱠ ᱫᱚ ᱱᱤᱛᱟᱜ ᱵᱟᱡᱟᱨ ᱨᱮ ᱪᱟᱹᱞᱩ ᱦᱮᱱᱟᱜ 2000 ᱴᱟᱠᱟ ᱨᱮᱭᱟᱜ ᱱᱳᱴ ᱛᱩᱞᱟᱹᱣ ᱠᱟᱜ ᱨᱮᱭᱟᱜ ᱥᱤᱫᱽᱫᱷᱟᱱᱛᱚᱭ ᱦᱟᱛᱟᱣ ᱟᱠᱟᱫᱟ᱾ ᱠᱞᱤᱱ ᱱᱳᱴ ᱟᱹᱨᱤ ᱞᱮᱠᱟᱛᱮ ᱟᱨᱵᱤᱟᱭ ᱯᱟᱦᱴᱟ ᱠᱷᱚᱱ ᱱᱚᱣᱟ ᱥᱤᱫᱽᱫᱷᱟᱱᱛᱚ ᱫᱚ ᱢᱮᱱᱛᱮ ᱵᱟᱰᱟᱭ ᱟᱠᱟᱱᱟ᱾ ᱫᱤᱥᱩᱣᱟᱹ ᱠᱚᱴᱷᱮᱱ ᱦᱮᱱᱟᱜ 2000 ᱨᱮᱭᱟᱜ ᱱᱳᱴ ᱠᱚᱫᱚ ᱟᱠᱚᱣᱟᱜ ᱵᱮᱝᱠ ᱮᱠᱟᱣᱩᱱᱴ ᱨᱮᱠᱚ ᱡᱚᱢᱟ ᱫᱟᱲᱮᱭᱟᱜᱼᱟ ᱟᱨ ᱵᱟᱝ ᱫᱟᱨᱟᱭ ᱠᱟᱱ ᱥᱮᱯᱴᱮᱢᱵᱚᱨ ᱪᱟᱸᱫᱚ ᱨᱮᱭᱟᱜ 30 ᱢᱟᱹᱦᱤᱛ ᱵᱷᱤᱛᱨᱤ ᱛᱮ ᱡᱟᱦᱟᱱ ᱵᱮᱝᱠ ᱨᱮᱜᱮ ᱠᱚ ᱵᱚᱫᱚᱞ ᱫᱟᱲᱮᱭᱟᱜᱼᱟ ᱢᱮᱱᱛᱮ ᱨᱤᱡᱟᱨᱵᱷ ᱵᱮᱝᱠ ᱚᱯᱷ ᱤᱱᱰᱤᱭᱟ ᱯᱟᱦᱴᱟ ᱠᱷᱚᱱ ᱢᱤᱫ ᱧᱮᱛᱮᱞ ᱨᱮ ᱩᱪᱷᱟᱹᱱ ᱟᱠᱟᱱᱟ᱾ ᱮᱜᱽᱨᱟ ᱵᱚᱢ ᱚᱴᱮᱡ ᱜᱷᱚᱴᱚᱱ ᱨᱮ ᱞᱚᱦᱚᱡᱩᱨᱤ ᱠᱟᱛᱮ ᱠᱳᱞᱠᱟᱛᱟ SSKM ᱦᱟᱥᱯᱟᱛᱟᱞ ᱨᱮᱭᱟᱜ ᱵᱟᱨᱱ ᱣᱟᱨᱰ ᱨᱮ ᱵᱷᱚᱨᱛᱤ ᱞᱮᱫᱮ ᱯᱤᱝᱠᱤ ᱢᱟᱭᱛᱤ ᱫᱚ ᱛᱮᱦᱮᱧ ᱮ ᱜᱚᱡ ᱟᱠᱟᱱᱟ᱾ ᱱᱩᱭ ᱦᱟᱞᱚ ᱮᱜᱽᱨᱟ ᱵᱚᱢ ᱚᱴᱮᱡ ᱛᱮ ᱱᱤᱛ ᱦᱟᱹᱵᱤᱡ 11 ᱡᱚᱱᱟ ᱠᱚ ᱜᱚᱡ ᱮᱱᱟ᱾ ᱚᱸᱰᱮᱱᱟᱜ ᱵᱚᱢ ᱚᱴᱮᱡ ᱜᱷᱚᱴᱚᱱ ᱨᱮ ᱵᱟᱵ ᱞᱮᱱ ᱢᱩᱲ ᱠᱟᱭᱫᱷᱤ ᱠᱨᱤᱥᱱᱚᱯᱚᱫᱚ ᱢᱮᱱᱮ ᱵᱷᱟᱱᱩ ᱵᱟᱜᱽ ᱫᱚ ᱠᱚᱴᱚᱠ ᱨᱮᱭᱟᱜ ᱢᱤᱫ ᱦᱟᱥᱯᱟᱛᱟᱞ ᱨᱮ ᱜᱚᱡ ᱟᱠᱟᱱᱟ᱾ ᱱᱚᱣᱟ ᱜᱷᱚᱴᱚᱱ ᱨᱮ ᱡᱟᱹᱛᱤᱭᱟᱹᱨᱤ ᱢᱟᱱᱣᱟ ᱟᱹᱭᱫᱟᱹᱨ ᱠᱚᱢᱤᱥᱚᱱ ᱫᱚ ᱯᱚᱱᱚᱛ ᱥᱚᱨᱠᱟᱨ ᱴᱷᱮᱱ ᱠᱷᱚᱱ ᱢᱤᱫ ᱪᱟᱸᱫᱚ ᱵᱷᱤᱛᱨᱤ ᱛᱮ ᱨᱤᱯᱳᱨᱴ ᱫᱟᱹᱠᱷᱤᱞ ᱞᱟᱹᱜᱤᱫ ᱮ ᱦᱩᱠᱩᱢ ᱠᱟᱣᱫᱮᱭᱟ᱾ ᱱᱚᱛᱮ ᱵᱷᱟᱱᱩ ᱵᱟᱜᱤᱡ ᱮᱨᱟᱣᱟᱜ ᱛᱚᱞᱟᱥ ᱡᱟᱨᱯᱟ ᱞᱟᱹᱜᱤᱫ CID ᱟᱜ ᱢᱤᱫᱴᱟᱝ ᱫᱚᱞ ᱫᱚ ᱳᱰᱤᱥᱟ ᱵᱟᱞᱟᱥᱳᱨ ᱨᱮᱭᱟᱜ ᱡᱚᱞᱮᱥᱥᱚᱨ ᱨᱮ ᱛᱚᱞᱟᱥ ᱡᱟᱨᱯᱟ ᱠᱚ ᱛᱚᱸᱜᱮ ᱟᱠᱟᱫᱟ᱾ ᱢᱮᱱ ᱛᱚᱨᱟ ᱜᱟᱱᱚᱜᱼᱟ, ᱯᱟᱨᱚᱢᱮᱱ ᱵᱟᱞᱮ ᱢᱟᱦᱟ ᱦᱤᱞᱳᱜ ᱮᱜᱽᱨᱟ ᱨᱮᱭᱟᱜ ᱠᱷᱟᱫᱤᱠᱩᱞ ᱟᱛᱳ ᱨᱮ ᱵᱷᱟᱱᱩ ᱵᱟᱜᱟᱜ ᱵᱚᱢ ᱛᱮᱭᱟᱨ ᱠᱟᱹᱨᱠᱷᱟᱱᱟ ᱨᱮ ᱵᱚᱢ ᱚᱴᱮᱡ ᱛᱮ ᱚᱸᱰᱮ ᱜᱮ ᱤᱨᱟᱹᱞ ᱡᱚᱱᱟᱣᱟᱜ ᱡᱤᱣᱤ ᱵᱟᱹᱛᱤ ᱫᱚ ᱤᱬᱤᱡ ᱞᱮᱱ ᱛᱟᱠᱚᱣᱟ᱾ ᱡᱚᱞᱯᱟᱭᱜᱩᱲᱤ ᱨᱟᱢᱥᱟᱭ ᱪᱟᱥᱵᱟᱥ ᱥᱟᱬᱮᱥᱟᱱ ᱛᱟᱞᱢᱟᱣᱟᱜ ᱩᱫᱽᱡᱳᱜᱽ ᱛᱮ ᱚᱸᱰᱮᱱᱟᱜ ᱱᱟᱜᱽᱨᱟᱠᱟᱴᱟ ᱵᱞᱚᱠ ᱨᱮᱭᱟᱜ ᱟᱝᱲᱟ ᱵᱷᱟᱥᱟ ᱨᱮ ᱞᱮᱸᱰᱮᱫ ᱥᱮ ᱠᱟᱹᱪᱩᱣᱟᱹ ᱥᱟᱨ ᱢᱮᱱᱮ ᱵᱷᱟᱨᱢᱤ ᱠᱚᱢᱯᱳᱥᱴ ᱟᱨᱡᱟᱣ ᱤᱫᱤ ᱠᱟᱛᱮ ᱯᱩᱱ ᱢᱟᱦᱟ ᱨᱮᱭᱟᱜ ᱢᱤᱫ ᱥᱮᱪᱮᱫ ᱮᱢ ᱠᱟᱹᱢᱤᱦᱚᱨᱟ ᱥᱟᱯᱲᱟᱣ ᱟᱠᱟᱱᱟ᱾ ᱥᱩᱨ ᱥᱩᱯᱩᱨ ᱟᱭᱢᱟ ᱮᱞᱟᱠᱟ ᱨᱮᱱ 60 ᱞᱮᱠᱟ ᱛᱤᱨᱞᱟᱹ ᱪᱟᱹᱥᱤ ᱚᱸᱰᱮᱱᱟᱜ ᱚᱱᱟ ᱞᱮᱸᱰᱮᱫ ᱥᱟᱨ ᱥᱮ ᱵᱷᱟᱨᱢᱤ ᱠᱚᱢᱯᱳᱥᱴ ᱤᱫᱤ ᱠᱟᱛᱮ ᱴᱨᱮᱱᱤᱝ ᱨᱮᱠᱚ ᱥᱮᱞᱮᱫ ᱟᱠᱟᱱᱟ ᱢᱮᱱᱛᱮ ᱚᱛ ᱦᱟᱥᱟ ᱜᱟᱹᱠᱷᱩᱲᱟᱱ ᱟᱥᱤᱯ ᱤᱠᱵᱟᱞ ᱮ ᱥᱚᱫᱚᱨ ᱟᱠᱟᱫᱟ᱾ IPL cricket ᱠᱷᱮᱞᱚᱸᱰ ᱨᱮᱭᱟᱜ ᱵᱟᱨ ᱜᱚᱴᱟᱝ ᱢᱮᱪ ᱨᱮ ᱛᱮᱦᱮᱧ ᱯᱳᱭᱞᱳ ᱠᱷᱮᱞᱚᱸᱰ ᱨᱮᱫᱚ ᱫᱤᱞᱞᱤ ᱨᱮᱭᱟᱜ ᱚᱨᱩᱱ ᱡᱮᱴᱞᱤ ᱥᱴᱮᱰᱤᱭᱟᱢ ᱨᱮ ᱫᱤᱞᱞᱤ ᱠᱮᱯᱤᱴᱟᱞᱥ ᱟᱨ ᱪᱮᱱᱱᱟᱭ ᱥᱩᱯᱟᱨ ᱠᱤᱝ ᱠᱤᱱ ᱧᱟᱯᱟᱢ ᱟᱠᱟᱱᱟ᱾ ᱮᱴᱟᱜ ᱟᱨ ᱢᱤᱫ ᱢᱮᱪ ᱨᱮ ᱠᱳᱞᱠᱟᱛᱟ ᱨᱮᱭᱟᱜ ᱤᱰᱮᱱ ᱨᱮ ᱠᱳᱞᱠᱟᱛᱟ ᱱᱟᱭᱤᱴ ᱨᱟᱭᱰᱟᱨᱥ ᱫᱚ ᱞᱚᱠᱷᱱᱳ ᱥᱩᱯᱟᱨ ᱡᱟᱭᱮᱱᱴᱥ ᱵᱤᱨᱩᱫᱽ ᱨᱮᱭ ᱠᱷᱮᱞᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱜᱟᱭᱟᱱ ᱜᱟᱞᱟᱝ ᱠᱟᱹᱦᱱᱤ ᱜᱷᱟᱨᱚᱸᱡᱽ ᱨᱮᱭᱟᱜ ᱥᱩᱯᱞᱩᱠ᱾ ᱚᱞ ᱟᱠᱟᱫᱟᱭ ᱵᱟᱯᱯᱟᱫᱤᱛᱛᱚ ᱵᱮᱥᱨᱟ, ᱥᱟᱯᱲᱟᱣ ᱨᱮᱫᱚ ᱥᱟᱱᱛᱟᱲᱤ ᱟᱠᱷᱲᱟ᱾ ᱦᱟᱲᱟᱢ ᱟᱨ ᱥᱩᱠᱩᱨᱢᱩᱱᱤ ᱵᱩᱰᱷᱤ ᱨᱮᱱ ᱢᱤᱫᱴᱟᱝ ᱥᱩᱢᱩᱱ ᱥᱟᱫᱷᱮᱨ ᱜᱚᱲᱚᱢ ᱠᱚᱲᱟ᱾ ᱟᱹᱠᱤᱱ ᱨᱮᱱ ᱥᱩᱢᱩᱱ ᱢᱤᱫ ᱦᱚᱯᱚᱱ ᱡᱤᱭᱚᱱ ᱥᱚᱨᱮᱱ ᱨᱮᱱ ᱵᱚᱝᱥᱚᱵᱚᱛᱤ᱾ ᱡᱤᱭᱚᱱ ᱫᱚ 2 ᱥᱮᱨᱢᱟ ᱜᱟᱱ ᱞᱟᱦᱟ ᱢᱟᱨᱟᱝ ᱚᱞᱚᱜ ᱟᱥᱲᱟ ᱨᱮ ᱢᱟᱪᱮᱫ ᱞᱮᱠᱟᱛᱮᱭ ᱵᱟᱦᱟᱞ ᱟᱠᱟᱱᱟ, ᱦᱚᱞᱫᱤᱭᱟ ᱱᱟᱜᱟᱨ ᱨᱮ᱾ ᱥᱩᱨᱟᱹᱭ ᱦᱟᱲᱟᱢ ᱛᱟᱹᱠᱤᱱ ᱫᱚ ᱩᱥᱟᱹᱨᱟ ᱜᱮ ᱠᱤᱢᱤᱱ ᱟᱹᱜᱩ ᱠᱟᱛᱮ ᱥᱮᱨᱢᱟ ᱟᱹᱪᱩᱨᱚᱜ ᱛᱮᱜᱮ ᱥᱟᱢᱟᱱᱚᱢ ᱵᱟᱨᱟᱠ ᱜᱚᱲᱚᱢ ᱠᱚᱲᱟ ᱥᱟᱦᱟᱨ ᱠᱤᱱ ᱧᱟᱢ ᱟᱠᱟᱫᱮᱭᱟ᱾ ᱜᱚᱲᱚᱢ ᱠᱚᱲᱟ ᱛᱟᱭᱟᱜ ᱧᱩᱛᱩᱢ ᱫᱚᱦᱚ ᱞᱟᱹᱜᱤᱫ ᱟᱹᱰᱤᱜᱟᱱ ᱧᱩᱛᱩᱢ ᱠᱚ ᱞᱟᱹᱭ ᱮᱢᱟᱱ ᱞᱮᱫ ᱨᱮᱦᱚᱸ, ᱥᱩᱨᱟᱹᱭ ᱫᱚ ᱦᱚᱲᱛᱮ ᱧᱩᱛᱩᱢ ᱫᱚᱦᱚ ᱞᱟᱹᱜᱤᱫ ᱜᱮ ᱢᱤᱫ ᱯᱷᱮᱰ ᱠᱷᱚᱱᱮ ᱞᱟᱹᱭ ᱟᱹᱜᱩᱭᱮᱫᱟ᱾ ᱩᱱᱨᱮ ᱟᱡ ᱜᱮᱠᱚ ᱢᱮᱛᱟᱫᱮ ᱛᱟᱦᱮᱸᱫ, "ᱟᱢ ᱜᱮ ᱧᱟᱢ ᱛᱟᱵᱚᱱ ᱢᱮ ᱧᱩᱛᱩᱢ ᱫᱚ᱾" ᱩᱱᱨᱮ ᱥᱩᱨᱟᱹᱭ ᱯᱟᱹᱦᱤᱞ ᱠᱟᱛᱷᱟ ᱫᱤᱥᱟᱹ ᱦᱮᱡ ᱟᱫᱮᱭᱟ᱾ ᱮ ᱜᱚ, ᱟᱸᱡᱚᱢ ᱮᱫᱟᱢ? ᱮᱵᱷᱮᱱ ᱟᱠᱟᱱᱟᱢ? ᱥᱤᱢ ᱥᱟᱺᱰᱤ ᱠᱩᱠᱲᱩ ᱠᱮᱫᱟ, ᱱᱤᱛ ᱦᱚᱸ ᱡᱟᱹᱯᱤᱫ ᱞᱮᱠᱷᱟᱱ ᱦᱩᱭᱩᱜᱼᱟ? ᱮᱵᱷᱮᱱ ᱟᱠᱟᱱᱟᱹᱧ᱾ ᱞᱟᱹᱭ ᱢᱮ, ᱪᱮᱫ ᱮᱢ ᱞᱟᱹᱭ ᱮᱫᱟ? ᱢᱮᱱᱤᱫᱟᱹᱧ, ᱵᱟᱵᱟ ᱵᱮᱱᱟᱣ ᱚᱱᱟ ᱥᱟᱦᱟᱨ ᱵᱟᱹᱫᱽ ᱟᱹᱠᱷᱨᱤᱧ ᱠᱟᱛᱮ ᱜᱮ ᱛᱚ ᱵᱟᱹᱵᱩ ᱡᱤᱭᱚᱱ ᱫᱚᱞᱟᱝ ᱯᱟᱲᱦᱟᱣ ᱦᱚᱪᱚ ᱞᱮᱫᱮᱭᱟ᱾ ᱠᱷᱮᱛ ᱫᱚ ᱟᱫᱚ ᱟᱵᱚᱣᱟᱜ ᱵᱟᱹᱱᱩᱜᱼᱟ᱾ ᱟᱫᱚ ᱚᱱᱟ ᱥᱟᱦᱟᱨ ᱧᱩᱛᱩᱢ ᱜᱮ ᱡᱩᱫᱤ ᱜᱚᱲᱚᱢ ᱴᱷᱮᱱ ᱛᱟᱦᱮᱱᱟ, ᱪᱮᱫ ᱞᱮᱠᱟ ᱦᱩᱭᱩᱜᱼᱟ? ᱚᱱᱟ ᱠᱚ ᱠᱟᱛᱷᱟ ᱩᱭᱦᱟᱹᱨ ᱞᱮᱠᱷᱟᱱ ᱢᱮᱫ ᱫᱟᱜ ᱜᱮ ᱡᱚᱨᱚᱜᱼᱟ᱾ ᱩᱱ ᱚᱠᱛᱮ ᱚᱲᱟᱜ ᱨᱮ ᱛᱤᱱᱟᱹᱜ ᱨᱮᱸᱜᱮᱡ ᱛᱮᱛᱟᱝ, ᱟᱛᱳ ᱚᱲᱟᱜ ᱨᱮ ᱠᱟᱹᱢᱤ ᱠᱚ ᱵᱟᱝ ᱧᱟᱢᱚᱜᱼᱟ᱾ ᱵᱷᱟᱵᱽᱱᱤ ᱵᱩᱨᱩ ᱦᱟᱱᱟ ᱥᱟ ᱜᱚᱰᱟᱵᱟᱲᱤ ᱠᱮᱱᱮᱞ ᱠᱟᱹᱢᱤ ᱞᱟᱝ ᱪᱟᱞᱟᱜᱼᱟ᱾ ᱜᱩᱦᱩᱢ ᱵᱚᱫᱚᱞ ᱛᱮ, ᱪᱟᱣᱞᱮ ᱵᱚᱫᱚᱞ ᱛᱮ ᱠᱟᱹᱢᱤ ᱦᱩᱭ ᱟᱠᱟᱱᱟ᱾ ᱩᱱ ᱜᱮᱛᱚ ᱟᱢ ᱫᱚ ᱫᱷᱤᱨᱤ ᱛᱮᱢ ᱵᱟᱡᱟᱣ ᱮᱱᱟ, ᱦᱮᱸᱥᱮ? ᱟᱹᱰᱤ ᱫᱤᱱ ᱠᱚᱥᱴᱚ ᱦᱩᱭᱮᱱ ᱛᱟᱢᱟ᱾ ᱤᱧ ᱜᱮ ᱫᱟᱠᱟᱧ ᱤᱥᱤᱱᱟ, ᱟᱢᱤᱧ ᱥᱮᱵᱟ ᱢᱮᱭᱟ, ᱟᱨ ᱠᱟᱹᱢᱤᱧ ᱪᱟᱞᱟᱜᱼᱟ᱾ ᱥᱤᱛᱩᱝ ᱞᱚᱞᱚ, ᱨᱮᱸᱜᱮᱡ ᱛᱮᱛᱟᱝ, ᱛᱚᱜᱚᱡ ᱰᱟᱴᱟ ᱠᱟᱛᱮ ᱞᱟᱝ ᱥᱟᱦᱟᱣ ᱟᱠᱟᱫᱟ᱾ ᱟᱨ ᱟᱞᱟᱝ ᱨᱮᱱ ᱥᱟᱫᱷᱮᱨ ᱵᱮᱴᱟ ᱡᱤᱭᱚᱱ ᱫᱚ ᱦᱳᱥᱴᱮᱞ ᱨᱮ ᱫᱚᱦᱚ ᱠᱟᱛᱮ ᱚᱞᱚᱜ ᱞᱟᱝ ᱪᱮᱫ ᱚᱪᱚ ᱟᱠᱟᱫᱮᱭᱟ᱾ ᱟᱛᱳ ᱚᱲᱟᱜ ᱨᱮᱱ ᱢᱤᱫ ᱵᱟᱨ ᱦᱚᱲ ᱫᱚᱠᱚ ᱢᱤᱛᱟᱹᱧ ᱠᱟᱱ ᱛᱟᱦᱮᱸᱫ, ᱞᱟᱹᱭ ᱞᱮᱫᱟ ᱠᱚ, "ᱨᱚᱦᱚᱲ ᱚᱛ ᱛᱟᱲᱟᱣ ᱠᱟᱛᱮ ᱫᱚ ᱜᱤᱫᱽᱨᱟᱹ ᱛᱤᱱᱟᱹᱜ ᱮᱢ ᱯᱟᱲᱦᱟᱣ ᱦᱚᱪᱚ ᱫᱟᱲᱮᱣᱟᱭᱟ? ᱱᱚᱣᱟ 12 ᱠᱞᱟᱥ ᱯᱟᱲᱦᱟᱣ ᱜᱮ ᱟᱵᱚ ᱟᱛᱳ ᱚᱲᱟᱜ ᱨᱮᱫᱚ ᱟᱹᱰᱤ ᱜᱟᱱ᱾" ᱞᱟᱹᱭ ᱞᱮᱫᱟ ᱠᱚ, "ᱠᱚᱞᱮᱡᱽ ᱨᱮ ᱯᱟᱲᱦᱟᱣ ᱦᱚᱪᱚ ᱛᱮ ᱠᱷᱚᱨᱚᱪ ᱮᱢ ᱵᱟᱰᱟᱭᱟ? ᱢᱤᱫ ᱵᱟᱨ ᱜᱩᱲᱦᱟᱹ ᱡᱟᱦᱟᱸ ᱦᱟᱥᱟ ᱢᱮᱱᱟᱜ ᱛᱟᱢᱟ, ᱚᱱᱟ ᱦᱚᱸ ᱟᱹᱠᱷᱨᱤᱧ ᱦᱩᱭᱩᱜ ᱛᱟᱢᱟ᱾" ᱥᱟᱹᱨᱤ ᱜᱮ, ᱛᱤᱱᱟᱹᱜ ᱦᱚᱲ ᱛᱤᱱᱟᱹᱜ ᱞᱮᱠᱟᱱ ᱠᱟᱛᱷᱟ ᱠᱚ ᱨᱚᱲ ᱟᱠᱟᱫᱟ, ᱢᱮᱱᱠᱷᱟᱱ ᱟᱢᱟᱜ ᱡᱮᱫ ᱠᱚᱞᱮᱡᱽ ᱨᱮ ᱜᱤᱫᱽᱨᱟᱹ ᱫᱚᱧ ᱯᱟᱲᱦᱟᱣᱮ ᱜᱮᱭᱟ᱾ ᱩᱱ ᱨᱮᱜᱮ ᱛᱚ ᱠᱟᱹᱣᱰᱤ ᱵᱟᱝ ᱠᱩᱲᱟᱹᱜ ᱠᱟᱱᱛᱮ ᱵᱟᱵᱟ ᱵᱮᱱᱟ ᱚᱱᱟ ᱥᱟᱦᱟᱨ ᱵᱟᱹᱫᱽ ᱟᱹᱠᱷᱨᱤᱧ ᱛᱤᱧ ᱵᱚᱲᱦᱮ ᱞᱮᱱᱟ᱾ ᱚᱱᱟᱛᱮᱧ ᱞᱟᱹᱭᱫᱟ, ᱜᱚᱲᱚᱢ ᱠᱚᱲᱟ ᱛᱟᱞᱟᱛᱮ ᱚᱱᱟ ᱠᱚ ᱠᱟᱛᱷᱟ ᱩᱭᱦᱟᱹᱨ ᱫᱚᱦᱚᱭ ᱞᱟᱹᱠᱛᱤ᱾ ᱳ, ᱚᱱᱠᱟ ᱡᱟᱞᱟ? ᱤᱧ ᱫᱚᱧ ᱢᱚᱱᱮᱭᱮᱫᱟ ᱟᱢᱟᱜ ᱧᱩᱛᱩᱢ ᱜᱮ ᱜᱚᱲᱚᱢ ᱠᱚᱲᱟ ᱴᱷᱮᱱ ᱛᱟᱦᱮᱱᱟ᱾ ᱜᱚᱲᱚᱢ ᱧᱩᱛᱩᱢ ᱫᱚ ᱤᱧᱟᱹᱜ ᱵᱟᱝᱠᱷᱟᱱ ᱚᱠᱚᱭᱮ ᱦᱮᱡ ᱟᱠᱟᱱᱟ ᱥᱩᱨᱟᱹᱭ? ᱢᱮᱱᱠᱷᱟᱱ ᱠᱟᱜᱚᱡᱽ ᱠᱚᱞᱚᱢ ᱤᱛᱩᱱ ᱟᱥᱲᱟ ᱞᱟᱹᱜᱤᱫ ᱫᱚ ᱥᱟᱦᱟᱨ᱾ ᱥᱟᱹᱨᱤ ᱜᱮ ᱜᱚ, ᱟᱢᱟᱜ ᱩᱭᱦᱟᱹᱨ ᱵᱷᱟᱵᱽᱱᱟ ᱥᱟᱶ ᱫᱚᱧ ᱞᱟᱵᱟᱲ ᱜᱮᱭᱟ᱾ ᱟᱫᱚ ᱠᱚ ᱧᱩᱛᱩᱢ ᱠᱮᱫᱮᱭᱟ ᱥᱟᱦᱟᱨ᱾ ᱵᱟᱹᱵᱩ ᱥᱟᱦᱟᱨ ᱫᱚ ᱜᱚᱲᱚᱢ ᱦᱟᱲᱟᱢ ᱟᱨ ᱜᱚᱲᱚᱢ ᱵᱩᱰᱷᱤ ᱥᱟᱶ ᱟᱹᱰᱤ ᱨᱟᱹᱥᱠᱟᱹ ᱥᱩᱞᱟᱹᱝ ᱛᱮ ᱦᱮᱣ ᱦᱚᱵᱚᱨ ᱪᱟᱪᱚᱰᱤ ᱛᱟᱞᱟᱛᱮᱭ ᱦᱟᱨᱟᱜ ᱠᱟᱱᱟ᱾ ᱪᱷᱟᱹᱴᱭᱟᱹᱨ ᱨᱮ ᱜᱚᱲᱚᱢ ᱧᱩᱛᱩᱢ ᱠᱚ ᱧᱩᱢ ᱟᱠᱟᱫᱮᱭᱟ, ᱢᱮᱱᱠᱷᱟᱱ ᱚᱞ ᱵᱮᱞ ᱨᱮᱫᱚ ᱚᱱᱟ ᱥᱟᱦᱟᱨ ᱧᱩᱛᱩᱢ ᱜᱮ᱾ ᱟᱛᱳ ᱚᱲᱟᱜ ᱨᱮᱜᱮ ᱢᱮᱱᱟᱜ ᱠᱚᱣᱟ᱾ ᱡᱤᱭᱚᱱ ᱫᱚ ᱦᱟᱯᱛᱟ ᱢᱩᱪᱟᱹᱫ ᱨᱮ ᱚᱲᱟᱜ ᱮ ᱦᱤᱡᱩᱜᱼᱟ, ᱟᱨᱦᱚᱸ ᱚᱛᱮ ᱢᱟᱦᱟ ᱵᱷᱳᱨ ᱛᱮ ᱩᱰᱩᱠ ᱠᱟᱛᱮ ᱠᱟᱹᱢᱤ ᱨᱮᱭ ᱥᱮᱴᱮᱨᱚᱜᱼᱟ᱾ ᱥᱩᱨᱟᱹᱭ ᱦᱟᱲᱟᱢ ᱵᱩᱰᱷᱤ ᱥᱟᱶ ᱜᱟᱛᱮ ᱠᱟᱛᱮ ᱥᱟᱦᱟᱨ ᱫᱚᱭ ᱧᱮᱞ ᱥᱮᱬᱟᱭᱮᱫᱟ, ᱢᱤᱦᱩ ᱢᱮᱨᱚᱢ, ᱥᱤᱢ ᱜᱮᱰᱮ ᱠᱚᱦᱚᱸ ᱢᱟᱹᱱᱢᱤ ᱞᱮᱠᱟ ᱟᱯᱱᱟᱨ ᱠᱟᱛᱮ ᱫᱩᱞᱟᱹᱲ ᱟᱠᱚ ᱠᱷᱟᱱ ᱩᱱᱠᱩ ᱢᱟᱹᱱᱢᱤ ᱟᱲᱟᱝ ᱠᱚ ᱵᱩᱡᱟ᱾ ᱟᱛᱳ ᱚᱲᱟᱜ ᱦᱚᱲ ᱠᱚ ᱥᱟᱹᱜᱟᱹᱭ ᱢᱮᱥᱟ ᱦᱚᱦᱚ ᱟᱠᱚ ᱦᱩᱭᱩᱜᱼᱟ, ᱡᱟᱦᱮᱨ ᱛᱷᱟᱱ ᱨᱮ ᱵᱚᱸᱜᱟ ᱵᱩᱨᱩ ᱢᱟᱱᱟᱣ ᱜᱩᱱᱟᱹᱣ ᱡᱚᱦᱟᱨ ᱟᱠᱚ ᱦᱩᱭᱩᱜᱼᱟ᱾ ᱚᱱᱟ ᱥᱟᱶᱛᱮ ᱩᱱᱤ ᱫᱚ ᱧᱩᱦᱩᱢ ᱟᱠᱟᱱ ᱥᱮ ᱠᱩᱫᱩᱢ ᱠᱟᱹᱦᱱᱤ ᱨᱮᱭᱟᱜ ᱨᱩᱯᱮᱜᱚᱲ ᱫᱷᱟᱹᱨᱛᱤ ᱨᱮᱭ ᱞᱚᱵᱚᱫᱤᱭᱟᱹ ᱠᱚᱜᱼᱟ᱾ ᱥᱩᱥᱤ ᱫᱚ ᱮᱦᱚᱵ ᱮᱱᱟ ᱚᱱᱟ ᱦᱤᱞᱳᱜ᱾ ᱥᱮᱛᱟᱜ ᱵᱷᱳᱨ ᱧᱚᱜ ᱨᱮ ᱥᱩᱠᱩᱨᱢᱩᱱᱤ ᱢᱮᱱᱫᱚ ᱥᱩᱨᱟᱹᱭ ᱵᱩᱰᱷᱤ ᱢᱟᱛᱠᱚᱢ ᱦᱟᱞᱟᱝ ᱮ ᱥᱮᱱ ᱞᱮᱱᱟ᱾ ᱥᱮᱛᱟᱜ ᱨᱮ ᱨᱩᱣᱟᱹᱲ ᱠᱟᱛᱮ ᱦᱚᱸᱭ ᱧᱮᱞᱟ, ᱫᱩᱣᱟᱹᱨ ᱠᱚ ᱢᱩᱰᱩᱞᱤ ᱵᱟᱹᱱᱩᱜᱼᱟ, ᱨᱟᱪᱟ ᱠᱚ ᱡᱚᱜ ᱵᱟᱹᱱᱩᱜᱼᱟ, ᱵᱟᱹᱴᱤ ᱠᱚ ᱥᱟᱹᱠᱲᱤ ᱜᱮᱭᱟ ᱟᱨ ᱥᱤᱢ ᱫᱚ ᱞᱮᱵᱮᱫ ᱛᱚᱣᱟᱜ ᱛᱮᱠᱚ ᱞᱮᱥᱮᱨ ᱵᱮᱸᱰᱮᱨ ᱮᱫᱟ᱾ ᱱᱚᱛᱮ ᱠᱤᱢᱤᱱ ᱛᱮᱫ ᱢᱟᱞᱚᱛᱤ ᱫᱚ ᱱᱤᱛ ᱦᱚᱸ ᱵᱤᱪᱷᱱᱟᱹ ᱨᱮᱭ ᱡᱟᱹᱯᱤᱫ ᱮᱫ ᱜᱮᱭᱟ᱾ ᱥᱟᱦᱟᱨ ᱦᱚᱸ ᱟᱡ ᱭᱳ ᱥᱟᱶᱛᱮᱭ ᱡᱟᱹᱯᱤᱫ ᱮᱫ ᱜᱮᱭᱟ᱾ ᱮ ᱜᱚ ᱵᱟᱹᱦᱩ, ᱱᱤᱛ ᱦᱚᱸ ᱵᱟᱝ ᱵᱮᱱ ᱵᱮᱨᱮᱫ ᱞᱮᱱ ᱫᱚ? ᱦᱚᱲᱢᱚ ᱠᱚ ᱵᱟᱹᱲᱤᱡ ᱡᱟᱦᱟᱱᱟᱜ ᱵᱮᱱ ᱵᱩᱡᱷᱟᱹᱣ ᱮᱫᱟ ᱥᱮ ᱪᱮᱫ? ᱢᱟᱥᱮ, ᱢᱟᱥᱮ, ᱚᱲᱟᱜ ᱫᱩᱣᱟᱹᱨ ᱠᱚ ᱪᱮᱫ ᱞᱮᱠᱟ ᱡᱚᱵᱽᱨᱟ ᱫᱷᱩᱲᱤ ᱛᱮ ᱯᱮᱨᱮᱡ ᱟᱠᱟᱱᱟ? ᱢᱟᱞᱚᱛᱤ ᱛᱮᱞᱟ ᱵᱟᱭ ᱮᱢ ᱞᱮᱫᱟ᱾ ᱵᱤᱪᱷᱱᱟᱹ ᱨᱮᱜᱮ ᱠᱟᱹᱴᱤᱡ ᱦᱟᱱᱛᱮ ᱱᱟᱛᱮ ᱮᱱᱛᱮ ᱜᱤᱫᱟᱹᱨ ᱦᱟᱢᱵᱩᱫ ᱠᱟᱛᱮ ᱜᱤᱛᱤᱡ ᱡᱩᱛ ᱮᱱᱟ᱾ ᱵᱟᱨᱭᱟ ᱜᱷᱟᱨᱚᱸᱡᱽ ᱨᱮᱭᱟᱜ ᱛᱩᱞᱩᱡ ᱞᱮᱠᱟᱛᱮ ᱫᱚ ᱢᱟᱞᱚᱛᱤ ᱫᱚ ᱠᱤᱥᱟᱹᱬ ᱚᱲᱟᱜ ᱨᱮᱱ ᱦᱚᱯᱚᱱ ᱮᱨᱟ᱾ ᱦᱩᱰᱤᱧ ᱠᱷᱚᱱ ᱜᱮ ᱟᱹᱰᱤ ᱟᱫᱚᱨ ᱫᱩᱞᱟᱹᱲ ᱛᱮᱭ ᱦᱟᱨᱟᱣ ᱟᱠᱟᱱᱟ᱾ ᱡᱟᱦᱟᱸ ᱜᱮᱭ ᱚᱡᱽ ᱟᱲᱤ ᱟᱠᱟᱫ, ᱚᱱᱟ ᱜᱮᱠᱚ ᱥᱟᱢᱟᱝ ᱥᱩᱨ ᱟᱠᱟᱫᱮᱭᱟ᱾ ᱡᱟᱦᱟᱸ ᱜᱮᱭ ᱢᱚᱱᱮ ᱟᱠᱟᱫᱟ, ᱚᱱᱟ ᱜᱮᱭ ᱠᱟᱹᱢᱤ ᱟᱠᱟᱫᱟ᱾ ᱠᱚᱞᱮᱡᱽ ᱯᱟᱲᱦᱟᱣ ᱢᱩᱪᱟᱹᱫ ᱛᱟᱭᱚᱢ ᱯᱮᱲᱟ ᱠᱚ ᱞᱟᱜᱟᱣ ᱮᱱ ᱠᱷᱟᱱ ᱡᱤᱭᱚᱱ ᱴᱷᱮᱱ ᱠᱚ ᱜᱚᱝ ᱟᱠᱟᱫᱮᱭᱟ᱾ ᱟᱭᱳ ᱵᱟᱵᱟ ᱚᱲᱟᱜ ᱠᱷᱚᱱ ᱡᱟᱶᱟᱭ ᱚᱲᱟᱜ ᱫᱚ ᱟᱭᱟᱜ ᱦᱮᱣᱟ ᱞᱮᱠᱟᱛᱮ ᱵᱷᱮᱜᱟᱨ ᱫᱷᱟᱨᱟ ᱜᱮᱭ ᱵᱩᱡᱷᱟᱹᱣ ᱮᱫᱟ᱾ ᱚᱱᱟ ᱥᱟᱶᱛᱮ ᱛᱮᱦᱮᱧ ᱪᱟᱞᱟᱣᱮᱱ ᱧᱤᱫᱟᱹ ᱜᱮ ᱡᱤᱭᱚᱱ ᱥᱟᱶᱛᱮ ᱯᱷᱳᱱ ᱛᱮ ᱪᱮᱫ ᱠᱚᱪᱚᱝ ᱠᱟᱛᱷᱟ ᱠᱤᱱ ᱨᱟᱯᱟᱪᱟᱜ ᱟᱠᱟᱱᱟ᱾ ᱵᱤᱞᱚᱢ ᱧᱚᱜ ᱠᱟᱛᱮ ᱜᱮ ᱡᱟᱹᱯᱤᱫ ᱟᱠᱟᱫᱟ, ᱚᱱᱟᱛᱮ ᱡᱟᱹᱱᱤᱡ ᱵᱮᱲᱟᱭ ᱨᱟᱠᱟᱵᱚᱜ ᱠᱟᱱ ᱨᱮᱦᱚᱸ ᱵᱤᱪᱷᱱᱟᱹ ᱨᱮᱭ ᱡᱟᱹᱯᱤᱫ ᱮᱫ ᱜᱮᱭᱟ᱾ ᱱᱚᱛᱮ ᱠᱩᱞᱦᱤ ᱦᱟᱱᱟᱥᱟ ᱡᱷᱟᱯᱩ ᱮᱸᱜᱟᱛ ᱢᱩᱱᱜᱟᱹ ᱟᱲᱟᱜ ᱠᱚᱭᱮ ᱦᱮᱡ ᱟᱠᱟᱱᱟ᱾ ᱟᱛᱳ ᱚᱲᱟᱜ ᱨᱮ ᱜᱚᱲᱚ ᱜᱚᱯᱚᱲᱚ ᱥᱟᱹᱜᱟᱹᱭ ᱡᱮᱞᱮᱠᱟ ᱧᱮᱞᱚᱜᱼᱟ, ᱚᱱᱠᱟ ᱜᱮ ᱮᱴᱟᱜ ᱜᱷᱟᱨᱚᱸᱡᱽ ᱨᱮᱭᱟᱜ ᱞᱮᱵᱲᱮᱡ ᱥᱟᱛᱟᱢ ᱠᱚ ᱧᱟᱢ ᱞᱮᱠᱷᱟᱱ ᱜᱮᱞᱮᱡ ᱜᱮᱞᱮᱡ ᱛᱮ ᱥᱮᱴᱮᱡ ᱨᱮᱭᱟᱜ ᱠᱩᱨᱩᱢᱩᱴᱩ ᱛᱮᱦᱚᱸ ᱵᱟᱝ ᱠᱚ ᱠᱚᱢᱛᱤᱜᱼᱟ᱾ ᱚᱱᱠᱟ ᱜᱮ ᱡᱷᱟᱯᱩ ᱮᱸᱜᱟᱛ ᱟᱨ ᱥᱩᱠᱩᱨᱢᱩᱱᱤ ᱦᱚᱸ ᱢᱟᱞᱚᱛᱤ ᱤᱫᱤ ᱠᱟᱛᱮ ᱜᱮᱠᱤᱱ ᱥᱚᱜ ᱥᱮᱴᱮᱡ ᱠᱮᱫᱟ᱾ ᱱᱚᱣᱟ ᱠᱟᱛᱷᱟ ᱠᱚ ᱢᱟᱞᱚᱛᱤ ᱡᱟᱹᱯᱤᱫ ᱵᱤᱪᱷᱱᱟᱹ ᱠᱷᱚᱱ ᱥᱟᱱᱟᱢᱮ ᱟᱸᱡᱚᱢ ᱠᱮᱫᱟ᱾ ᱟᱹᱰᱤ ᱟᱹᱲᱤᱥ ᱮᱱᱟ᱾ ᱢᱚᱱᱮ ᱢᱚᱱᱮ ᱛᱮᱭ ᱩᱭᱦᱟᱹᱨ ᱠᱮᱫᱟ, ᱱᱚᱝᱠᱟ ᱪᱩᱜᱽᱞᱤ ᱠᱟᱛᱷᱟ ᱛᱮᱜᱮ ᱟᱛᱳ ᱚᱲᱟᱜ ᱨᱮᱫᱚ ᱚᱠᱟ ᱥᱮᱫ ᱛᱮᱦᱚᱸ ᱵᱟᱝ ᱠᱚ ᱞᱟᱦᱟ ᱨᱟᱠᱟᱵᱚᱜ ᱠᱟᱱᱟ᱾ ᱛᱮᱦᱮᱧ ᱫᱚ ᱵᱮᱨᱮᱫ ᱛᱤᱧ ᱵᱤᱞᱚᱢ ᱟᱠᱟᱱ ᱛᱮ ᱛᱤᱱᱟᱹᱜ ᱜᱟᱱ ᱠᱟᱛᱷᱟ ᱩᱰᱩᱠ ᱮᱱᱟ᱾ ᱱᱚᱝᱠᱟ ᱛᱮᱫᱚ ᱡᱤᱭᱚᱱ ᱨᱮ ᱥᱩᱞᱩᱠ ᱛᱟᱦᱮᱱᱟ ᱪᱤᱠᱟᱹᱛᱮ? ᱱᱚᱛᱮ ᱥᱩᱨᱟᱹᱭ ᱦᱟᱲᱟᱢ ᱫᱚ ᱠᱷᱚᱥᱞᱟ ᱠᱷᱮᱛ ᱠᱷᱚᱱ ᱨᱩᱣᱟᱹᱲ ᱠᱟᱛᱮ ᱵᱩᱰᱷᱤ ᱛᱟᱭ ᱟᱨ ᱡᱷᱟᱯᱩ ᱮᱸᱜᱟᱛ ᱚᱠᱛᱟ ᱪᱚᱨᱪᱟᱭ ᱦᱮᱡ ᱧᱟᱢ ᱠᱮᱫ ᱠᱤᱱᱟ᱾ ᱡᱷᱟᱯᱩ ᱮᱸᱜᱟᱛ ᱫᱚ ᱢᱮᱥᱠᱚᱡ ᱞᱟᱸᱫᱟ ᱠᱟᱛᱮᱭ ᱧᱤᱨ ᱮᱱᱟ᱾ ᱱᱚᱛᱮ ᱢᱟᱞᱚᱛᱤ ᱫᱚ ᱵᱤᱪᱷᱱᱟᱹ ᱨᱮᱜᱮ ᱵᱮᱨᱮᱫ ᱠᱟᱛᱮᱭ ᱫᱩᱲᱩᱵ ᱮᱱᱛᱮ ᱡᱤᱭᱚᱱ ᱴᱷᱮᱱ ᱯᱷᱳᱱ ᱮ ᱞᱟᱜᱟᱣ ᱠᱮᱫᱟ᱾ ᱢᱤᱫ ᱜᱷᱟᱹᱲᱤᱡ ᱢᱳᱵᱟᱭᱤᱞ ᱦᱟᱱᱟ ᱥᱟᱨᱤᱝ ᱮᱱ ᱛᱟᱭᱚᱢ ᱨᱚᱲ ᱟᱸᱡᱚᱢ ᱮᱱᱟ᱾ ᱦᱮᱞᱳ, ᱞᱟᱹᱭ ᱢᱮ ᱢᱟ, ᱚᱲᱟᱜ ᱨᱮ ᱡᱟᱦᱟᱱᱟᱜ ᱦᱩᱭ ᱟᱠᱟᱱᱟ ᱥᱮ ᱪᱮᱫ? ᱥᱮᱛᱟᱜ ᱨᱮᱢ ᱯᱷᱳᱱ ᱠᱮᱫᱟ? ᱦᱮᱸ, ᱦᱩᱭ ᱟᱠᱟᱱᱟ᱾ ᱵᱟᱯᱞᱟ ᱠᱟᱛᱮ ᱜᱤᱫᱟᱹᱨ ᱮᱸᱜᱟᱛ ᱠᱟᱭ ᱠᱷᱟᱱ ᱜᱮ ᱢᱤᱫᱴᱟᱝ ᱵᱟᱹᱦᱩᱲᱤᱭᱟᱹ ᱪᱮᱛᱟᱱ ᱥᱟᱱᱟᱢ ᱫᱟᱭᱵᱷᱟᱨ ᱪᱟᱵᱟᱜᱼᱟ? ᱪᱮᱫᱟᱜ? ᱢᱟᱡᱷᱮ ᱢᱚᱫᱽᱫᱷᱮ ᱥᱟᱹᱲᱤ, ᱥᱟᱭᱟ, ᱜᱤᱫᱟᱹᱨ ᱡᱚᱢᱟᱜ, ᱵᱮᱥ᱾ ᱪᱮᱫ ᱪᱤᱠᱟᱹ ᱠᱟᱱᱟ ᱞᱟᱹᱭᱟᱢ ᱛᱚ? ᱜᱨᱮᱡᱩᱭᱮᱴ ᱢᱟᱥᱴᱟᱨᱥ ᱠᱩᱲᱤ ᱜᱤᱫᱽᱨᱟᱹ ᱵᱟᱯᱞᱟ ᱞᱮᱠᱚ ᱠᱷᱟᱱ ᱜᱮ ᱵᱚᱦᱚᱜ ᱨᱮᱠᱚ ᱫᱚᱱᱟ᱾ ᱪᱮᱫᱟᱜ? ᱞᱟᱹᱭ ᱢᱮᱥᱮ᱾ 4-5 ᱯᱟᱲᱦᱟᱜ ᱠᱩᱲᱤ ᱜᱤᱫᱽᱨᱟᱹ ᱪᱮᱫᱟᱜ ᱵᱟᱝᱯᱮ ᱵᱟᱹᱦᱩ ᱞᱮᱫ ᱠᱚᱣᱟ? ᱟᱨᱮ ᱵᱟᱵᱟ, ᱪᱮᱫ ᱪᱤᱠᱟᱹ ᱠᱟᱱᱟ? ᱞᱟᱹᱭ ᱢᱮ᱾ ᱵᱟᱹᱦᱩᱲᱤᱭᱟᱹ ᱫᱚ ᱥᱟᱱᱟᱢ ᱨᱳᱵᱚᱴ ᱠᱟᱱᱟ ᱠᱚ? ᱩᱱᱠᱩᱣᱟᱜ ᱫᱚ ᱢᱚᱱᱮ ᱵᱟᱹᱲᱤᱡ ᱦᱚᱸ ᱵᱟᱹᱱᱩᱜᱼᱟ, ᱦᱚᱲᱢᱚ ᱦᱟᱹᱥᱩ ᱦᱚᱸ ᱵᱟᱹᱱᱩᱜᱼᱟ᱾ ᱪᱮᱫᱟᱜ ᱚᱱᱠᱟᱢ ᱞᱟᱹᱭ ᱮᱫᱟ? ᱞᱟᱹᱭ ᱢᱮᱥᱮ᱾ ᱟᱸᱡᱚᱢ ᱢᱮ, ᱟᱢᱟᱜ ᱠᱟᱛᱷᱟ ᱞᱮᱠᱟᱛᱮ ᱚᱲᱟᱜ ᱫᱩᱣᱟᱹᱨ ᱧᱮᱞ ᱥᱟᱶᱛᱮ ᱦᱟᱱᱦᱟᱨ ᱦᱚᱧᱦᱟᱨ ᱢᱮᱫ ᱞᱩᱛᱩᱨ ᱟᱹᱠᱤᱱ ᱨᱮᱱᱟᱜ ᱡᱚᱛᱚᱧ ᱠᱟᱹᱢᱤᱭᱮᱫ ᱛᱟᱦᱮᱸᱫ, ᱢᱮᱱᱠᱷᱟᱱ ᱟᱫᱚ ᱵᱟᱝ᱾ ᱱᱚᱣᱟ ᱫᱚ ᱟᱢᱟᱜ ᱦᱩᱥ ᱢᱮᱱᱟᱜ ᱛᱟᱢᱟ? ᱟᱛᱳ ᱚᱲᱟᱜ ᱨᱮ ᱡᱟᱦᱟᱸᱭ ᱡᱟᱹᱥᱛᱤ ᱧᱚᱜ ᱚᱞᱚᱜ ᱮ ᱪᱮᱫᱟ, ᱩᱱᱤ ᱫᱚ ᱟᱫᱚ ᱠᱚ ᱦᱤᱥᱠᱟᱹ ᱟᱭᱟ᱾ ᱠᱟᱛᱷᱟ ᱪᱟᱞᱟᱪᱟᱞᱤ ᱠᱟᱛᱮ ᱜᱷᱟᱨᱚᱸᱡᱽ ᱨᱮ ᱥᱮᱸᱜᱮᱞ ᱠᱚ ᱡᱩᱸᱰᱤᱭᱟ᱾ ᱮ ᱜᱳ, ᱪᱮᱫ ᱪᱤᱠᱟᱹᱭᱮᱱᱟ? ᱟᱢ ᱞᱮᱠᱟ ᱮᱴᱟᱜ ᱪᱟᱹᱠᱨᱤ ᱦᱚᱲ ᱨᱮᱱ ᱜᱤᱫᱽᱨᱟᱹ ᱧᱮᱞ ᱠᱚᱢ᱾ ᱤᱝᱞᱤᱥ ᱢᱤᱰᱤᱭᱟᱢ ᱱᱟᱨᱥᱟᱨᱤ ᱥᱠᱩᱞ ᱨᱮ ᱵᱷᱚᱨᱛᱤ ᱠᱟᱛᱮ ᱚᱞᱚᱜ ᱠᱚ ᱪᱮᱫ ᱦᱚᱪᱚᱭᱮᱫ ᱠᱚᱣᱟ᱾ ᱟᱢ ᱨᱮᱱ ᱜᱤᱫᱟᱹᱨ ᱫᱚ ᱪᱮᱫ ᱮ ᱥᱮᱬᱟᱭᱮᱫᱟ? ᱢᱤᱦᱩ ᱢᱮᱨᱚᱢ ᱦᱚᱯᱚᱱ ᱥᱟᱵ ᱵᱟᱲᱟ, ᱟᱨ ᱟᱡ ᱫᱟᱫᱩ ᱥᱟᱶ ᱚᱠᱟᱨᱮ ᱫᱟᱨᱮ ᱨᱚᱦᱚᱭ, ᱚᱠᱟᱨᱮ ᱱᱟᱦᱮᱞ ᱤᱥᱤ ᱥᱟᱵ, ᱟᱨ ᱪᱮᱫ ᱦᱩᱭᱩᱜ ᱠᱟᱱᱟ? ᱟᱢᱨᱮᱱ ᱜᱟᱛᱮ ᱠᱚ ᱠᱩᱞᱤ ᱠᱚᱢ, ᱚᱠᱟ ᱠᱚᱨᱮ ᱠᱚ ᱯᱟᱲᱦᱟᱣ ᱦᱚᱪᱚᱭᱮᱫ ᱠᱚᱣᱟ ᱜᱤᱫᱽᱨᱟᱹ᱾ ᱟᱢᱟᱜ ᱥᱟᱱᱟᱢᱟᱜ ᱤᱧ ᱵᱩᱡᱷᱟᱹᱣᱮᱫ ᱛᱟᱢᱟ, ᱢᱮᱱᱠᱷᱟᱱ ᱛᱮᱦᱮᱧ ᱱᱚᱝᱠᱟ ᱞᱚᱞᱚ ᱵᱚᱦᱚᱜ ᱟᱛᱮᱫ ᱫᱚ ᱪᱮᱫᱟᱜ ᱮᱢ ᱢᱤᱛᱟᱹᱧ ᱠᱟᱱᱟ? ᱱᱚᱣᱟ ᱦᱚᱛᱮᱡ ᱛᱮᱜᱤᱧ ᱢᱮᱛᱟᱢ ᱠᱟᱱᱟ, ᱟᱛᱳ ᱚᱲᱟᱜ ᱫᱚ ᱟᱛᱳ ᱚᱲᱟᱜ ᱞᱮᱠᱟᱜᱮ ᱛᱟᱦᱮᱱᱟ᱾ ᱫᱤᱥᱚᱢ ᱫᱩᱱᱤᱭᱟᱹ ᱨᱮᱱᱟᱜ ᱩᱛᱱᱟᱹᱣ ᱩᱰᱟᱹᱱ ᱜᱟᱹᱰᱤ ᱥᱟᱶ ᱫᱚ ᱛᱤᱥ ᱦᱚᱸ ᱛᱟᱞ ᱵᱟᱭ ᱢᱤᱞᱟᱹᱣ ᱠᱮᱭᱟ᱾ ᱚᱱᱟᱛᱤᱧ ᱢᱮᱛᱟᱢ ᱠᱟᱱᱟ, ᱜᱟᱯᱟ ᱜᱮ ᱪᱷᱩᱴᱤ ᱦᱟᱛᱟᱣ ᱠᱟᱛᱮ ᱦᱤᱡᱩᱜ ᱢᱮ᱾ ᱟᱹᱞᱤᱧ ᱫᱚ ᱵᱟᱡᱟᱨ ᱨᱮᱱᱟᱜ ᱵᱷᱟᱲᱟ ᱚᱲᱟᱜ ᱨᱮ ᱫᱚᱦᱚ ᱞᱤᱧ ᱢᱮ᱾ ᱚᱱᱟ ᱦᱚᱸ ᱡᱩᱫᱤ ᱵᱟᱢ ᱫᱟᱲᱮᱭᱟᱜ ᱠᱷᱟᱱ, ᱟᱭᱳ ᱵᱟᱵᱟ ᱚᱲᱟᱜ ᱞᱤᱧ ᱥᱮᱱᱚᱜ ᱠᱟᱱᱟ᱾ ᱚᱸᱰᱮ ᱜᱮᱞᱤᱧ ᱛᱟᱦᱮᱱᱟ᱾ ᱫᱚᱦᱚᱭᱤᱫᱟᱹᱧ᱾ ᱦᱮᱞᱳ, ᱦᱮᱞᱳ᱾ ᱫᱚᱦᱚ ᱠᱮᱫᱟᱭ᱾ ᱡᱤᱭᱚᱱ ᱪᱮᱫ ᱮ ᱪᱤᱠᱟᱹᱭᱟ? ᱟᱭᱟᱜ ᱠᱷᱚᱡ ᱟᱨ ᱚᱠᱛᱚ ᱡᱩᱫᱤ ᱵᱟᱝᱠᱤᱱ ᱯᱟᱱᱛᱮᱜᱼᱟ, ᱛᱟᱦᱞᱮ ᱚᱠᱛᱚ ᱜᱮᱭ ᱡᱤᱛᱠᱟᱹᱨᱚᱜᱼᱟ᱾ ᱚᱱᱟᱜᱮ ᱵᱟᱛᱟᱣ ᱦᱩᱭᱩᱜᱼᱟ᱾ ᱦᱚᱞᱫᱤᱭᱟ ᱱᱟᱜᱟᱨ ᱨᱮ ᱢᱤᱫᱴᱟᱝ ᱵᱷᱟᱲᱟ ᱚᱲᱟᱜ ᱨᱮᱠᱚ ᱵᱟᱥᱟᱭᱮᱱᱟ᱾ ᱥᱟᱦᱟᱨ ᱫᱚ ᱚᱲᱟᱜ ᱡᱟᱱᱟᱞᱟ ᱠᱷᱚᱱ ᱜᱮᱭ ᱠᱚᱭᱚᱜ ᱵᱟᱲᱟᱭᱟ᱾ ᱟᱹᱰᱤ ᱚᱥᱟᱨ ᱯᱤᱪ ᱥᱚᱲᱚᱠ ᱛᱮ ᱟᱹᱛᱷᱟᱹᱱ ᱜᱟᱹᱰᱤ ᱥᱤᱸᱜᱤ ᱥᱤᱸᱜᱮ ᱫᱟᱹᱲᱟᱜ ᱠᱟᱱᱟ᱾ ᱦᱟᱱᱛᱮ ᱱᱟᱛᱮ ᱜᱚᱴᱟ ᱜᱮ ᱫᱟᱞᱟᱱ ᱚᱲᱟᱜ, ᱮᱠᱮᱱ ᱜᱟᱹᱰᱤ, ᱚᱲᱟᱜ ᱟᱨ ᱦᱚᱲ ᱜᱮ᱾ ᱩᱭᱦᱟᱹᱨ ᱠᱤᱱᱟᱭ ᱫᱚᱢᱮ ᱟᱡ ᱜᱚᱲᱚᱢ ᱦᱟᱲᱟᱢ ᱟᱨ ᱜᱚᱲᱚᱢ ᱵᱩᱰᱷᱤ, ᱚᱲᱟᱜ ᱨᱮᱱ ᱢᱤᱦᱩ ᱱᱟᱲᱦᱩ ᱥᱟᱶᱛᱮ ᱟᱭᱟᱜ ᱛᱤᱛᱮ ᱨᱚᱦᱚᱭ ᱠᱚᱞᱚᱢ ᱩᱞ ᱫᱟᱨᱮ᱾ ᱱᱮᱛᱟᱨ ᱫᱚ ᱪᱮᱫᱟᱜ ᱪᱚᱝ ᱥᱟᱦᱟᱨ ᱠᱷᱟᱨᱥᱟᱞᱟᱜ ᱥᱟᱺᱦᱤᱡ ᱵᱟᱭ ᱞᱟᱸᱫᱟᱭᱟ, ᱵᱟᱭ ᱨᱟᱹᱥᱠᱟᱹᱭᱟ᱾ ᱤᱝᱞᱤᱥ ᱢᱤᱰᱤᱭᱟᱢ ᱱᱟᱨᱥᱟᱨᱤ ᱥᱠᱩᱞ ᱨᱮᱠᱚ ᱵᱷᱚᱨᱛᱤ ᱟᱠᱟᱫᱮᱭᱟ᱾ ᱥᱮᱛᱟᱜ ᱛᱚᱨᱟ ᱵᱟᱥ ᱦᱤᱡᱩᱜᱼᱟ, ᱚᱱᱟ ᱞᱮᱠᱟ ᱥᱟᱹᱛ ᱠᱟᱛᱮᱭ ᱛᱤᱸᱜᱩ ᱠᱚᱜᱼᱟ᱾ ᱚᱱᱟ ᱛᱟᱭᱚᱢ ᱢᱟᱡᱟᱱ ᱟᱠᱟᱱ ᱥᱮ ᱚᱲᱟᱜ ᱨᱮ ᱯᱨᱟᱭᱵᱷᱮᱴ ᱴᱤᱭᱩᱴᱚᱨ ᱮ ᱦᱤᱡᱩᱜᱼᱟ᱾ ᱥᱟᱨᱟᱫᱤᱱ ᱮᱠᱮᱱ ᱯᱩᱛᱷᱤ ᱛᱟᱞᱟ ᱨᱮᱜᱮ ᱚᱠᱛᱚᱭ ᱯᱟᱨᱚᱢᱟ᱾ ᱱᱚᱛᱮ ᱥᱩᱨᱟᱹᱭ ᱦᱟᱲᱟᱢ ᱛᱟᱹᱠᱤᱱ ᱟᱛᱳ ᱚᱲᱟᱜ ᱨᱮ ᱨᱩᱦᱩ ᱨᱩᱯᱩ ᱤᱥᱤᱱ ᱡᱚᱢ ᱠᱟᱛᱮ ᱫᱤᱱ ᱠᱤᱱ ᱠᱷᱮᱢᱟᱣ ᱤᱫᱤᱭᱮᱫᱟ᱾ ᱡᱤᱭᱚᱱ ᱫᱚ ᱪᱟᱸᱫᱚ ᱢᱩᱪᱟᱹᱫ ᱨᱮ ᱠᱟᱹᱣᱰᱤ ᱫᱚᱭ ᱠᱩᱞ ᱟᱹᱠᱤᱱᱟ ᱮᱠᱟᱣᱩᱱᱴ ᱛᱟᱞᱟᱛᱮ᱾ ᱱᱚᱝᱠᱟ ᱠᱟᱛᱮ ᱜᱮ 5 ᱥᱮᱨᱢᱟ ᱯᱟᱨᱚᱢ ᱟᱠᱟᱱᱟ᱾ ᱵᱟᱡᱟᱨ ᱨᱮᱱ ᱜᱟᱛᱮ ᱠᱚ ᱥᱟᱶ ᱜᱟᱛᱮ ᱜᱟᱯᱟᱛᱮ ᱥᱟᱦᱟᱨ ᱫᱚ ᱱᱮᱛᱟᱨ ᱱᱟᱯᱟᱭ ᱜᱮᱭ ᱯᱟᱲᱦᱟᱜ ᱠᱟᱱᱟ᱾ ᱥᱤᱸᱜᱟᱹᱲ ᱵᱮᱲᱟ, ᱢᱟᱜᱽ ᱢᱩᱪᱟᱹᱫ ᱥᱩᱭᱩᱲ ᱦᱚᱭ ᱵᱚᱛᱚᱨ ᱛᱮ ᱥᱩᱨᱟᱹᱭ ᱦᱟᱲᱟᱢ ᱫᱚ ᱪᱟᱫᱚᱨ ᱛᱮ ᱩᱭᱩ ᱠᱟᱛᱮ ᱪᱩᱞᱦᱟᱹ ᱥᱩᱨ ᱨᱮ ᱫᱩᱲᱩᱵ ᱠᱟᱛᱮ ᱪᱚᱸᱫᱟ ᱫᱟᱠᱟ ᱨᱮ ᱥᱮᱸᱜᱮᱞ ᱮ ᱩᱥᱠᱩᱨᱟᱜ ᱠᱟᱱᱟ᱾ ᱵᱩᱰᱷᱤ ᱫᱚ ᱩᱛᱩ ᱟᱱᱟᱡ ᱠᱚᱭ ᱜᱮᱫ ᱮᱫᱟ᱾ ᱢᱳᱵᱟᱭᱤᱞ ᱨᱮ ᱨᱤᱝᱴᱳᱱ ᱥᱟᱰᱮ ᱮᱱᱟ᱾ ᱮᱠᱮᱱ ᱨᱤᱥᱤᱵᱷ ᱢᱚᱛᱚ ᱵᱟᱲᱟᱭᱟᱱ ᱥᱩᱨᱟᱹᱭ ᱦᱟᱲᱟᱢ ᱯᱷᱳᱱ ᱨᱤᱥᱤᱵᱷ ᱠᱟᱛᱮ ᱞᱟᱹᱭ ᱠᱮᱫᱟ, ᱦᱮᱞᱳ᱾ ᱵᱟᱵᱟ, ᱱᱟᱯᱟᱭ ᱜᱮᱭᱟᱵᱮᱱ? ᱳ, ᱦᱳᱭ ᱵᱮᱴᱟ, ᱱᱟᱯᱟᱭ ᱜᱮ᱾ ᱟᱨ ᱜᱚᱲᱚᱢᱤᱧ ᱪᱮᱫ ᱞᱮᱠᱟ ᱢᱮᱱᱟᱭᱟ? ᱚᱱᱟᱜᱮ ᱵᱟᱵᱟ, ᱱᱚᱣᱟ ᱵᱟᱡᱟᱨ ᱠᱚᱨᱮ ᱢᱟ ᱪᱮᱫ ᱢᱤᱫᱴᱟᱝ ᱱᱟᱣᱟ ᱟᱡᱟᱨ ᱠᱟᱱᱟ᱾ ᱪᱮᱫ ᱟᱡᱟᱨ ᱵᱮᱴᱟ? ᱚᱱᱟ ᱫᱚᱠᱚ ᱢᱮᱛᱟᱜ ᱠᱟᱱᱟ ᱠᱳᱨᱳᱱᱟ᱾ ᱨᱟᱱ ᱠᱚᱛᱮ ᱫᱚ ᱵᱮᱴᱟ ᱵᱮᱥᱚᱜ ᱠᱟᱱᱟ ᱥᱮ ᱵᱟᱝ? ᱵᱟᱝᱟ ᱵᱟᱵᱟ, ᱱᱤᱛ ᱦᱟᱹᱵᱤᱡ ᱟᱹᱣᱨᱤ ᱠᱚ ᱛᱚᱞᱟᱥ ᱧᱟᱢ ᱫᱟᱲᱮᱭᱟᱜᱼᱟ᱾ ᱮ ᱵᱮᱴᱟ, ᱵᱮᱴᱟ, ᱛᱟᱦᱞᱮ ᱪᱤᱠᱟᱹ ᱛᱮᱯᱮ ᱛᱟᱦᱮᱱᱟ ᱵᱟᱵᱟ? ᱚᱱᱟ ᱜᱮᱭᱳ, ᱚᱱᱟ ᱨᱳᱜᱽ ᱫᱚ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱠᱷᱳᱜ ᱟᱹᱪᱷᱤᱢ ᱮᱢᱟᱱ ᱛᱮ ᱯᱟᱨᱪᱟᱜ ᱠᱟᱱᱟ᱾ ᱫᱚᱢᱮ ᱦᱚᱲ ᱧᱟᱢᱮᱫ ᱠᱚᱣᱟ ᱭᱳ, ᱜᱚᱡ ᱦᱚᱸᱠᱚ ᱜᱩᱡᱩᱜ ᱠᱟᱱᱟ᱾ ᱵᱮᱴᱟ, ᱟᱯᱮ ᱫᱚ ᱚᱲᱟᱜ ᱦᱤᱡᱩᱜ ᱯᱮ ᱵᱮᱴᱟ᱾ ᱵᱚᱸᱜᱟ ᱵᱩᱨᱩ ᱠᱚ ᱡᱟᱦᱮᱨ ᱨᱮᱵᱚᱱ ᱱᱮᱦᱚᱨ ᱟᱠᱚᱣᱟ᱾ ᱟᱵᱚ ᱫᱚ ᱵᱟᱵᱚᱱ ᱪᱤᱠᱟᱹᱜᱼᱟ᱾ ᱦᱮᱸ ᱭᱳ, ᱚᱱᱟᱜᱮ᱾ ᱡᱚᱛᱚ ᱥᱠᱩᱞ ᱠᱚᱞᱮᱡᱽ ᱠᱚ ᱪᱷᱩᱴᱤᱜ ᱠᱟᱱᱟ᱾ ᱜᱚᱲᱚᱢ ᱠᱚᱲᱟ ᱥᱚᱸᱜᱮ ᱠᱟᱛᱮ ᱟᱵᱮᱱ ᱫᱚ ᱞᱚᱜᱚᱱ ᱞᱚᱜᱚᱱ ᱦᱤᱡᱩᱜ ᱵᱮᱱ ᱥᱮ᱾ ᱵᱟᱡᱟᱨ ᱨᱮᱫᱚ ᱚᱠᱚᱭᱮ ᱧᱮᱞ ᱯᱮᱭᱟ? ᱦᱳᱭ ᱭᱳ, ᱜᱟᱯᱟ ᱜᱮᱞᱮ ᱥᱮᱱᱚᱜᱼᱟ᱾ ᱫᱚᱥᱟᱨ ᱦᱤᱞᱳᱜ ᱵᱮᱲᱟ ᱵᱟᱝ ᱠᱚ ᱨᱟᱠᱟᱵ ᱚᱪᱚ ᱟᱫᱟ᱾ ᱡᱮᱜᱮᱛ ᱡᱟᱠᱟᱛ ᱪᱷᱩᱲᱭᱟᱹᱣ ᱟᱠᱟᱱ ᱠᱳᱨᱳᱱᱟ ᱵᱚᱛᱚᱨ ᱛᱮ ᱵᱷᱳᱨ ᱨᱮᱭᱟᱜ ᱜᱟᱹᱰᱤ ᱨᱮ ᱪᱚᱴ ᱠᱟᱛᱮ ᱵᱤᱨ ᱵᱩᱨᱩ ᱛᱟᱞᱟᱨᱮ ᱟᱠᱚᱣᱟᱜ ᱠᱷᱮᱨᱣᱟᱞᱰᱤ ᱟᱛᱳ ᱛᱮᱠᱚ ᱦᱮᱡ ᱮᱱᱟ᱾ ᱥᱟᱦᱟᱨ ᱵᱟᱡᱟᱨ, ᱜᱟᱹᱰᱤ ᱚᱯᱷᱤᱥ, ᱥᱟᱱᱟᱢ ᱴᱷᱮᱱ ᱵᱚᱛᱚᱨ ᱵᱚᱛᱚᱨ ᱦᱚᱲ ᱠᱚ ᱠᱚᱭᱚᱜ ᱡᱚᱝ ᱠᱟᱱᱟ᱾ ᱯᱟᱞᱮᱱ ᱡᱟᱦᱟᱸᱭ ᱠᱳᱨᱳᱱᱟ ᱵᱷᱟᱭᱨᱟᱥ ᱴᱷᱮᱱᱮ ᱜᱷᱟᱭᱮᱞ ᱦᱚᱪᱚ ᱟᱠᱟᱱ, ᱯᱟᱞᱮᱱ ᱩᱪᱟᱹᱲ ᱮᱢᱟᱱᱚᱜ ᱠᱟᱱ᱾ ᱚᱠᱚᱭ ᱦᱚᱲ ᱦᱚᱸ ᱟᱯᱱᱟᱨ ᱢᱮᱱᱛᱮᱜᱮ ᱵᱟᱝ ᱠᱚ ᱢᱚᱱᱮᱜ ᱠᱟᱱᱟ᱾ ᱚᱲᱟᱜ ᱨᱮ ᱥᱮᱴᱮᱨ ᱠᱟᱛᱮ ᱞᱚᱴᱟ ᱫᱟᱜ ᱢᱮᱥᱟ ᱥᱩᱨᱟᱹᱭ ᱵᱩᱰᱷᱤ ᱦᱚᱯᱚᱱ ᱠᱤᱢᱤᱱ ᱜᱚᱲᱚᱢ ᱛᱮᱫ ᱛᱟᱠᱚᱭ ᱫᱟᱨᱟᱢ ᱠᱮᱫ ᱠᱚᱣᱟ᱾ ᱰᱚᱵᱚᱜ ᱡᱚᱦᱟᱨ ᱠᱚ ᱪᱟᱞ ᱠᱮᱫᱟ᱾ ᱥᱟᱦᱟᱨ ᱫᱚ ᱜᱚᱲᱚᱢ ᱦᱟᱲᱟᱢ ᱵᱩᱰᱷᱤ ᱧᱟᱢ ᱠᱟᱛᱮ ᱟᱹᱰᱤ ᱨᱟᱹᱥᱠᱟᱹᱭᱮᱱᱟ᱾ ᱢᱟᱞᱚᱛᱤ ᱡᱟᱦᱟᱸ ᱛᱤᱱᱟᱹᱜ ᱨᱟᱹᱜᱤ ᱠᱟᱛᱮᱭ ᱪᱟᱞᱟᱣ ᱞᱮᱱᱟ, ᱟᱯᱱᱟᱨ ᱚᱲᱟᱜ ᱨᱮᱭᱟᱜ ᱜᱩᱱ ᱫᱚ ᱡᱩᱫᱟᱹ ᱜᱮᱭᱟ᱾ ᱦᱟᱱᱦᱟᱨ ᱛᱮᱫ ᱞᱟᱹᱰᱩ ᱯᱮᱠᱮᱴ ᱮᱢ ᱠᱟᱛᱮ ᱢᱮᱛᱟᱭ ᱠᱟᱱᱟ, ᱭᱩ ᱜᱳ, ᱱᱚᱣᱟ ᱞᱟᱹᱰᱩ ᱥᱟᱵ ᱵᱮᱱ᱾ ᱟᱹᱰᱤ ᱵᱚᱛᱚᱨ ᱥᱟᱛᱞᱟᱜ ᱞᱮ ᱦᱮᱡ ᱮᱱᱟ᱾ ᱜᱮᱸᱫᱟᱜ ᱠᱚᱫᱚ ᱱᱚᱛᱮ ᱨᱮᱜᱮ ᱵᱚᱱ ᱠᱤᱨᱤᱧᱟ᱾ ᱜᱮᱸᱫᱟᱜ ᱠᱚᱫᱚ ᱵᱟᱝ ᱞᱟᱜᱟᱜ ᱟᱭᱳ, ᱞᱟᱦᱟ ᱛᱮᱱᱟᱜ ᱠᱚ ᱢᱮᱱᱟᱜ ᱜᱮᱭᱟ᱾ ᱟᱹᱞᱤᱧ ᱫᱚ ᱚᱠᱟᱛᱮ ᱵᱟᱝᱞᱤᱧ ᱥᱮᱱᱚᱜ ᱠᱟᱱᱟ᱾ ᱦᱮᱸ ᱛᱚ ᱵᱟᱹᱦᱩ, ᱱᱚᱜᱼᱚᱭ 5 ᱥᱮᱨᱢᱟ ᱫᱤᱱ ᱛᱟᱭᱚᱢ ᱯᱮ ᱦᱮᱡ ᱮᱱᱟ᱾ ᱱᱚᱣᱟ ᱜᱮᱛᱚ ᱟᱹᱰᱤ ᱨᱟᱹᱥᱠᱟᱹ ᱨᱮᱱᱟᱜ ᱠᱟᱛᱷᱟ᱾ ᱦᱮᱸ ᱭᱳ, ᱟᱹᱰᱤ ᱵᱚᱛᱚᱨ ᱥᱟᱛᱞᱟᱜ ᱞᱮ ᱦᱮᱡ ᱮᱱᱟ᱾ ᱦᱮᱸ ᱵᱮᱴᱟ, ᱚᱲᱟᱜ ᱡᱚᱠᱷᱚᱱ ᱯᱮ ᱥᱮᱴᱮᱨ ᱟᱠᱟᱱᱟ, ᱚᱲᱟᱜ ᱵᱚᱸᱜᱟ, ᱡᱟᱦᱮᱨ ᱵᱚᱸᱜᱟ ᱜᱮᱠᱚ ᱥᱮᱯᱮᱧ ᱫᱟᱨᱟᱢ ᱵᱚᱱᱟ᱾ ᱫᱮᱞᱟ ᱥᱮ, ᱫᱮᱞᱟ, ᱜᱮᱸᱫᱟᱜ ᱠᱚ ᱯᱟᱞᱴᱟᱣ ᱛᱮ ᱵᱟᱹᱥᱭᱟᱹᱢ ᱠᱚ ᱡᱚᱢ ᱯᱮ᱾ ᱚᱱᱟ ᱫᱚᱥᱟᱨ ᱫᱤᱱ ᱛᱮᱜᱮ ᱠᱳᱨᱳᱱᱟ ᱟᱡᱟᱨ ᱫᱚᱢᱮ ᱯᱟᱨᱪᱟᱜ ᱠᱟᱱ ᱠᱷᱟᱹᱛᱤᱨ ᱥᱚᱨᱠᱟᱨ ᱞᱚᱠᱰᱟᱣᱩᱱ ᱮ ᱜᱷᱳᱥᱚᱱᱟ ᱠᱮᱫᱟ᱾ ᱚᱯᱷᱤᱥ ᱟᱫᱟᱞᱚᱛ, ᱵᱟᱥ, ᱴᱨᱮᱱ, ᱩᱰᱟᱹᱱ ᱥᱟᱱᱟᱢ ᱵᱚᱱᱫᱚ ᱩᱛᱟᱹᱨ᱾ ᱥᱟᱢᱟᱝ ᱨᱮᱭᱟᱜ 14 ᱫᱤᱱ ᱚᱲᱟᱜ ᱠᱷᱚᱱ ᱮᱠᱟᱞ ᱩᱰᱩᱠᱚᱜ ᱜᱮ ᱵᱟᱝ ᱜᱟᱱᱚᱜᱼᱟ᱾ 2 ᱫᱤᱱ ᱜᱟᱱ ᱫᱚ ᱦᱚᱲ ᱠᱚᱣᱟᱜ ᱟᱱᱟᱴ ᱵᱟᱝ ᱦᱩᱭ ᱞᱮᱱᱟ᱾ 3-4 ᱫᱤᱱ ᱛᱟᱭᱚᱢ ᱫᱚ ᱴᱤᱵᱷᱤ ᱠᱷᱚᱵᱚᱨ ᱨᱮ, ᱯᱷᱮᱥᱵᱩᱠ ᱯᱳᱥᱴ ᱨᱮ ᱧᱮᱞ ᱧᱟᱢ ᱮᱱᱟ, ᱡᱚᱢ ᱵᱟᱝᱛᱮ ᱦᱚᱲ ᱠᱚ ᱦᱟᱠᱟᱞ ᱠᱟᱸᱫᱟᱞᱚᱜ ᱠᱟᱱᱟ᱾ ᱚᱲᱟᱜ ᱵᱟᱝ ᱠᱚ ᱨᱩᱣᱟᱹᱲ ᱫᱟᱲᱮᱭᱟᱜ ᱠᱟᱱᱛᱮ ᱨᱟᱨᱟᱜ ᱠᱟᱱᱟ ᱠᱚ᱾ ᱜᱤᱫᱟᱹᱨ ᱯᱤᱫᱟᱹᱨ ᱟᱛᱮ ᱫᱟᱭᱟ ᱜᱮ ᱦᱚᱲ ᱠᱚ ᱦᱚᱨᱤ ᱵᱤᱠᱚᱞ ᱮᱫᱟ᱾ ᱫᱤᱥᱚᱢ ᱨᱮᱭᱟᱜ ᱥᱟᱱᱟᱢ ᱯᱚᱱᱚᱛ ᱨᱮ ᱱᱟᱞᱦᱟ ᱛᱩᱢᱟᱹᱞ ᱦᱚᱲ ᱟᱴᱚᱠ ᱮᱥᱮᱫ ᱠᱟᱛᱮ ᱡᱚᱢ ᱧᱩᱣᱟᱜ ᱞᱟᱹᱜᱤᱫ ᱨᱟᱜ ᱱᱮᱦᱚᱨ ᱠᱚ ᱥᱚᱫᱚᱨ ᱮᱫᱟ᱾ ᱵᱟᱦᱨᱮ ᱩᱰᱩᱠ ᱞᱮᱱᱠᱷᱟᱱ ᱜᱮ ᱯᱩᱞᱤᱥᱟᱜ ᱞᱟᱴᱷᱤ᱾ 14 ᱫᱤᱱ ᱛᱟᱭᱚᱢ ᱯᱚᱦᱨᱮᱠ ᱯᱚᱦᱨᱮᱠ ᱡᱚᱠᱷᱚᱱ ᱞᱚᱠᱰᱟᱣᱩᱱ ᱵᱟᱹᱲᱛᱤ ᱪᱟᱞᱟᱜ ᱠᱟᱱᱟ, ᱩᱱ ᱫᱚ ᱦᱚᱲ ᱛᱟᱲᱟᱢ ᱛᱮ ᱟᱠᱚ ᱚᱲᱟᱜ ᱨᱩᱣᱟᱹᱲ ᱠᱚ ᱮᱦᱚᱵ ᱮᱱᱟ᱾ ᱜᱤᱫᱟᱹᱨ ᱯᱤᱫᱟᱹᱨ ᱴᱚᱝᱠᱚᱨ ᱠᱟᱛᱮ 700, 1000 ᱠᱤᱞᱳᱢᱤᱴᱟᱨ ᱰᱟᱦᱟᱨ ᱛᱟᱲᱟᱢ ᱛᱮᱠᱚ ᱨᱩᱣᱟᱹᱲ ᱠᱟᱱᱟ᱾ ᱫᱚᱠᱟᱱ ᱵᱟᱡᱟᱨ ᱥᱟᱱᱟᱢ ᱵᱚᱱᱫᱚ᱾ ᱛᱮᱛᱟᱝ ᱨᱮ ᱢᱤᱫ ᱜᱞᱟᱥ ᱫᱟᱜ ᱧᱟᱢ ᱛᱮᱦᱚᱸ ᱦᱚᱲ ᱠᱚ ᱟᱡᱷᱟᱴᱚᱜ ᱠᱟᱱᱟ᱾ ᱢᱳᱵᱟᱭᱤᱞ ᱨᱮ ᱱᱚᱣᱟ ᱠᱚ ᱪᱤᱛᱟᱹᱨ ᱧᱮᱞ ᱠᱟᱛᱮ ᱢᱟᱞᱚᱛᱤ ᱢᱮᱫ ᱫᱟᱜ ᱜᱮ ᱞᱟᱦᱟᱭᱮᱱ ᱛᱟᱭᱟ᱾ ᱥᱩᱨ ᱨᱮ ᱡᱤᱭᱚᱱ ᱧᱟᱢ ᱠᱟᱛᱮ ᱢᱮᱛᱟᱭ ᱠᱟᱱᱟ, ᱮ ᱜᱳ, ᱢᱟᱥᱮ, ᱟᱛᱳ ᱚᱲᱟᱜ ᱨᱮᱫᱚ ᱨᱤᱞᱟᱹᱢᱟᱞᱟ ᱦᱚᱭ ᱦᱤᱸᱥᱤᱫ ᱛᱤᱱᱟᱹᱜ ᱢᱚᱡᱮᱢ ᱵᱩᱡᱷᱟᱹᱣᱟ᱾ ᱟᱱᱴᱟᱜ ᱠᱩᱲᱟᱹᱜ ᱨᱮᱸᱜᱮᱡ ᱛᱮᱛᱟᱝ ᱨᱮ ᱦᱚᱲ ᱠᱚ ᱛᱤᱸᱜᱩᱱᱟ᱾ ᱵᱟᱡᱟᱨ ᱥᱟᱦᱟᱨ ᱨᱮᱫᱚ ᱚᱠᱚᱭᱮ ᱧᱮᱞ ᱢᱮᱭᱟ? ᱚᱱᱟ ᱜᱮᱛᱚ ᱜᱚ, ᱛᱤᱥ ᱠᱷᱚᱱᱤᱧ ᱵᱩᱡᱷᱟᱹᱣᱮᱫ ᱢᱮᱭᱟ᱾ ᱟᱛᱳ ᱚᱲᱟᱜ ᱨᱮᱱ ᱦᱚᱲ ᱥᱠᱩᱞ, ᱠᱚᱞᱮᱡᱽ, ᱦᱟᱥᱯᱟᱛᱟᱞ ᱮᱢᱟᱱ ᱥᱚᱥᱱᱚᱜ ᱥᱩᱵᱤᱫᱷᱟ ᱩᱱᱟᱹᱜ ᱵᱟᱝ ᱠᱚ ᱧᱟᱢᱟ᱾ ᱢᱮᱱᱠᱷᱟᱱ ᱡᱟᱦᱟᱸ ᱚᱠᱥᱤᱡᱮᱱ ᱥᱤᱞᱤᱱᱰᱟᱨ ᱨᱮ ᱠᱤᱨᱤᱧ ᱦᱩᱭᱩᱜ ᱠᱟᱱᱟ, ᱚᱱᱟ ᱫᱚ ᱱᱚᱜᱼᱚᱭ ᱫᱟᱨᱮ ᱱᱟᱹᱲᱤ ᱜᱮ ᱮᱢ ᱯᱩᱨᱚᱱ ᱟᱠᱚ ᱠᱟᱱᱟ ᱟᱛᱳ ᱦᱚᱲ᱾ ᱰᱟᱠᱛᱟᱨ ᱠᱚ ᱢᱮᱱᱮᱫ ᱫᱩᱨᱚᱛᱛᱚ ᱵᱚᱡᱟᱭ, ᱚᱱᱟ ᱫᱚ ᱟᱵᱚᱣᱟᱜ ᱥᱮᱨᱣᱟ ᱨᱮ ᱥᱮᱫᱟᱭ ᱠᱷᱚᱱ ᱢᱮᱱᱟᱜᱼᱟ᱾ ᱥᱟᱺᱜᱤᱧ ᱠᱷᱚᱱ ᱰᱚᱵᱚᱜ ᱡᱚᱦᱟᱨ ᱟᱨ ᱞᱚᱴᱟ ᱛᱮ ᱟᱹᱨᱩᱵ ᱥᱟᱯᱷᱟ ᱠᱟᱛᱮ ᱚᱲᱟᱜ ᱵᱚᱞᱚᱱ᱾ ᱦᱮᱸ ᱛᱚ ᱜᱳ, ᱮᱠᱟᱞ ᱡᱚᱛᱷᱟᱛ ᱠᱟᱛᱷᱟ᱾ ᱢᱟᱥᱮ ᱢᱟᱥᱮ ᱧᱮᱞ ᱠᱚᱢ, ᱦᱟᱱᱠᱩ ᱜᱚᱲᱚᱢᱤᱭᱟᱹ ᱛᱤᱱᱟᱹᱜ ᱢᱚᱡᱽ ᱢᱤᱫ ᱴᱷᱮᱱ ᱫᱩᱲᱩᱵ ᱠᱟᱛᱮ ᱠᱚ ᱨᱟᱹᱥᱠᱟᱹᱭᱮᱫᱟ᱾ ᱵᱟᱵᱟᱨᱮ! ᱥᱟᱨ ᱫᱚ ᱥᱟᱵᱮ ᱯᱮ᱾ ᱥᱟᱨ ᱵᱟᱹᱵᱩ ᱫᱚ ᱥᱟᱵᱮ ᱯᱮ, ᱥᱟᱵᱮ ᱯᱮ᱾ ᱥᱟᱨ ᱫᱚ ᱥᱟᱵᱮ ᱯᱮ, ᱥᱟᱵᱮ ᱯᱮ᱾ ᱩᱱᱫᱤᱱ ᱥᱟᱦᱟᱨ ᱵᱮᱴᱟ ᱱᱩᱱᱟᱹᱜ ᱨᱟᱹᱥᱠᱟᱹ ᱫᱚ ᱵᱟᱹᱧ ᱧᱮᱞ ᱟᱠᱟᱫᱮᱭᱟ᱾ ᱢᱟ ᱧᱮᱞ ᱢᱮ, ᱵᱮᱴᱟᱣᱟᱜ ᱨᱚᱦᱚᱭ ᱫᱟᱨᱮ ᱛᱤᱱᱟᱹᱜ ᱢᱟᱨᱟᱝ ᱦᱟᱨᱟ ᱟᱠᱟᱱᱟ᱾ ᱚᱱᱟ ᱫᱟᱨᱮ ᱵᱩᱴᱟᱹ ᱨᱮᱜᱮ ᱫᱩᱲᱩᱵ ᱠᱟᱛᱮ ᱜᱚᱲᱚᱢᱮᱭᱟ ᱪᱮᱫ ᱞᱮᱠᱟ ᱠᱚ ᱠᱷᱮᱞ ᱡᱚᱝ ᱠᱟᱱᱟ᱾ ᱥᱟᱹᱨᱤ ᱜᱮ, ᱵᱟᱵᱟᱣᱟᱜ, ᱭᱳᱣᱟᱜ, ᱵᱮᱴᱟᱣᱟᱜ ᱛᱤᱱᱟᱹᱜ ᱨᱟᱹᱥᱠᱟᱹ᱾ ᱟᱵᱚᱣᱟᱜ ᱱᱚᱣᱟ ᱵᱟᱠᱷᱳᱞ ᱨᱮᱫᱚ ᱠᱚᱨᱳᱱᱟ ᱵᱚᱞᱚᱱ ᱥᱟᱦᱚᱥ ᱜᱮ ᱵᱟᱭ ᱧᱟᱢᱟ᱾ ᱥᱟᱹᱨᱤ ᱜᱮ ᱜᱚ, ᱡᱚᱛᱷᱟᱛ ᱠᱟᱛᱷᱟ ᱜᱮᱢ ᱞᱟᱹᱭ ᱟᱠᱟᱫᱟ᱾ ᱟᱸᱡᱚᱢ ᱠᱮᱫ ᱛᱟᱵᱚᱱᱟᱯᱮ ᱜᱟᱭᱟᱱ ᱜᱟᱞᱟᱝ ᱠᱟᱹᱦᱱᱤ ᱜᱷᱟᱨᱚᱸᱡᱽ ᱨᱮᱭᱟᱜ ᱥᱩᱯᱞᱩᱠ᱾ ᱚᱞ ᱟᱠᱟᱫᱟᱭ ᱵᱟᱯᱯᱟᱫᱤᱛᱛᱚ ᱵᱮᱥᱨᱟ, ᱥᱟᱯᱲᱟᱣ ᱨᱮᱫᱚ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾